ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱠᱳᱞᱠᱟᱛᱟ ᱨᱮ ᱟᱱᱫᱳᱞᱚᱱ ᱨᱮ ᱪᱟᱞᱟᱣ ᱠᱟᱛᱮ ᱪᱮᱫᱟᱜ ᱡᱳᱥᱱᱟ ᱴᱩᱰᱩ ᱵᱤᱥᱮ ᱡᱚᱢ ᱞᱮᱫᱟᱭ? ᱚᱱᱟ ᱛᱟᱭᱚᱢ ᱚᱠᱟ ᱞᱮᱠᱟ ᱢᱮᱱᱟᱭᱟ? ᱟᱵᱚ ᱥᱟᱱᱟᱢ ᱠᱚᱜᱮ ᱱᱤᱛ ᱫᱷᱟᱹᱵᱤᱡ ᱵᱚᱱ ᱵᱟᱰᱟᱭ ᱟᱠᱟᱫᱟ, ᱥᱤᱥᱩ ᱥᱤᱠᱠᱷᱟ ᱠᱮᱱᱫᱨᱚ ᱨᱮᱱ ᱫᱤᱫᱤᱢᱩᱱᱤ ᱥᱮ ᱢᱟᱪᱮᱛᱟᱹᱱᱤ ᱠᱚ ᱚᱲᱟᱜ ᱠᱷᱚᱱ ᱥᱟᱺᱜᱤᱧ ᱵᱚᱫᱞᱤ ᱥᱮ ᱴᱨᱟᱱᱥᱯᱷᱟᱨ ᱠᱷᱟᱹᱛᱤᱨ ᱠᱤᱴᱱᱟᱥᱚᱠ ᱥᱮ ᱛᱤᱡᱩ ᱜᱚᱡ ᱨᱟᱱ ᱧᱩ ᱠᱟᱛᱮᱫ ᱟᱠᱚᱛᱮ ᱜᱩᱡᱩᱜ ᱞᱟᱹᱜᱤᱫ ᱠᱚ ᱠᱩᱨᱩᱢᱩᱴᱩ ᱞᱮᱫᱟ᱾ ᱢᱚᱬᱮ ᱡᱚᱱᱟ ᱫᱤᱫᱤᱢᱩᱱᱤ ᱥᱮ ᱢᱟᱪᱮᱛᱟᱹᱱᱤ ᱠᱚ ᱢᱩᱫᱽᱨᱮ ᱢᱤᱫ ᱦᱚᱲᱟᱜ ᱫᱚᱭ ᱛᱟᱦᱮᱸ ᱠᱟᱱᱟ ᱥᱟᱱᱛᱟᱲᱤ ᱫᱤᱫᱤᱢᱩᱱᱤ᱾ ᱩᱱᱤ ᱢᱟᱪᱮᱛᱟᱹᱱᱤᱭᱟᱜ ᱤᱫᱤ ᱠᱟᱛᱮᱫ ᱟᱠᱚᱣᱟᱜ ᱚᱲᱟᱜ, ᱟᱠᱚᱨᱮᱱ ᱦᱚᱲ ᱠᱚ, ᱜᱷᱟᱨᱚᱸᱡᱽ ᱨᱮᱱ ᱦᱚᱲ ᱠᱚ ᱪᱮᱫ ᱠᱚ ᱞᱟᱹᱭᱫᱟ, ᱚᱱᱟ ᱴᱚᱞᱟ ᱯᱟᱲᱟ ᱦᱚᱲ ᱪᱮᱫ ᱠᱚ ᱞᱟᱹᱭᱫᱟ, ᱱᱚᱝᱠᱟᱱ ᱵᱚᱨᱜᱚᱱ ᱥᱟᱨ ᱥᱟᱹᱜᱩᱱ ᱴᱤᱵᱷᱤ ᱪᱮᱱᱮᱞ ᱨᱮ ᱟᱯᱞᱳᱰ ᱦᱩᱭ ᱠᱟᱱᱟ, ᱩᱪᱷᱟᱹᱱ ᱦᱩᱭ ᱠᱟᱱᱟ᱾ ᱟᱫᱚ ᱩᱱᱤ ᱡᱳᱥᱱᱟ ᱴᱩᱰᱩ ᱦᱟᱥᱯᱟᱛᱟᱞ ᱨᱮ ᱛᱟᱦᱮᱸ ᱠᱟᱱᱟ, NRS ᱦᱟᱥᱯᱟᱛᱟᱞ ᱨᱮ ICU ᱨᱮ ᱜᱩᱡᱩᱜ ᱵᱟᱧᱪᱟᱣ ᱥᱚᱸᱜᱮ ᱞᱟᱹᱲᱦᱟᱹᱭ ᱠᱟᱛᱮᱫ ᱩᱱᱤ ᱫᱚᱭ ᱨᱩᱣᱟᱹᱲ ᱦᱮᱡ ᱟᱠᱟᱱᱟ ᱚᱲᱟᱜ ᱛᱮ᱾ ᱚᱲᱟᱜ ᱨᱮ ᱨᱩᱣᱟᱹᱲ ᱦᱮᱡ ᱠᱟᱛᱮᱫ ᱩᱱᱤ ᱪᱮᱫ ᱞᱮᱠᱟ ᱢᱮᱱᱟᱭᱟ, ᱩᱱᱤᱭᱟᱜ ᱱᱚᱣᱟ ᱵᱤᱥ ᱡᱚᱢ ᱨᱮᱱᱟᱜ ᱚᱡᱮ ᱫᱚ ᱪᱮᱫᱟᱜ, ᱩᱱᱠᱩ ᱪᱮᱫ ᱦᱚᱛᱮᱡ ᱛᱮᱜᱮ ᱵᱟᱠᱚ ᱴᱨᱟᱱᱥᱯᱷᱟᱨ ᱟᱠᱟᱫ ᱠᱚᱣᱟ, ᱩᱱᱠᱩ ᱪᱮᱫ ᱦᱚᱛᱮᱡ ᱜᱮ ᱵᱟᱝᱠᱚ ᱟᱱᱫᱳᱞᱚᱱ ᱮᱫᱟ, ᱱᱚᱣᱟ ᱟᱱᱫᱳᱞᱚᱱ ᱨᱮᱱᱟᱜ ᱞᱟᱦᱟ ᱛᱟᱭᱚᱢ ᱩᱭᱦᱟᱹᱨ ᱵᱷᱟᱵᱽᱱᱟ ᱪᱮᱫ, ᱮᱵᱚᱝ ᱱᱚᱣᱟ ᱱᱤᱛᱚᱜ ᱩᱱᱤ ᱟᱨᱦᱚᱸ ᱪᱮᱫ ᱟᱭᱢᱟ ᱠᱤᱪᱷᱩ ᱩᱱᱤᱭᱟᱜ ᱵᱟᱲᱟᱭ ᱛᱮᱱᱟᱜ ᱢᱮᱱᱟᱜ ᱟᱠᱟᱫᱟ, ᱱᱚᱝᱠᱟᱱ ᱟᱹᱰᱤ ᱠᱤᱪᱷᱩ ᱵᱟᱲᱟᱭ ᱟᱛᱮᱫ ᱜᱮ ᱩᱱᱤ ᱟᱵᱚᱨᱮᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ ᱟᱨ ᱵᱟᱵᱩᱞᱟᱞ ᱥᱚᱨᱮᱱ ᱚᱸᱰᱮ ᱪᱟᱞᱟᱣ ᱠᱟᱛᱮᱫ ᱩᱱᱤᱭᱟᱜ ᱛᱩᱱᱠᱷᱤ ᱛᱚᱞᱟᱥ ᱠᱟᱛᱮᱫ ᱥᱟᱱᱟᱢ ᱞᱮᱠᱟᱱᱟᱜ ᱩᱱᱠᱩᱣᱟᱜ ᱪᱮᱫᱟᱜ ᱵᱤᱥ ᱡᱚᱢ, ᱪᱮᱫᱟᱜ ᱵᱟᱭᱨᱮ ᱠᱚ ᱴᱨᱟᱱᱥᱯᱷᱟᱨ ᱟᱠᱟᱫ, ᱪᱮᱫᱟᱜ ᱟᱱᱫᱳᱞᱚᱱ ᱫᱟᱠᱚ, ᱩᱱᱠᱩ ᱟᱱᱫᱳᱞᱚᱱ ᱩᱱᱠᱩ ᱫᱚ ᱚᱠᱟ ᱛᱷᱚᱠ ᱨᱮ ᱢᱮᱱᱟᱜ ᱠᱚᱣᱟ, ᱱᱚᱝᱠᱟᱱ ᱟᱭᱢᱟ ᱞᱮᱠᱟᱱ ᱠᱩᱠᱞᱤ ᱟᱛᱮᱫ ᱩᱱᱠᱤᱱ ᱫᱚ ᱚᱸᱰᱮ ᱠᱷᱚᱱ, ᱩᱱᱤ ᱴᱷᱮᱱ ᱠᱷᱚᱱ ᱠᱤᱱ ᱛᱚᱞᱟᱥ ᱟᱠᱟᱫᱟ, ᱠᱤᱱ ᱛᱩᱱᱠᱷᱤ ᱟᱠᱟᱫᱟ, ᱟᱵᱚ ᱞᱟᱹᱜᱤᱫ ᱠᱤᱱ ᱥᱚᱦᱚᱨ ᱥᱮᱴᱮᱨ ᱟᱠᱟᱫᱟ᱾ ᱟᱨ ᱱᱚᱣᱟ ᱡᱟᱦᱟᱸ ᱵᱚᱱ ᱛᱮᱦᱮᱧ ᱵᱚᱱ ᱧᱮᱞᱟ, ᱱᱚᱣᱟ ᱫᱚ ᱯᱳᱭᱞᱳ ᱦᱟᱹᱴᱤᱧ ᱠᱟᱱᱟ᱾ ᱟᱨᱦᱚᱸ ᱱᱚᱝᱠᱟ ᱜᱮ ᱫᱚᱥᱟᱨ, ᱛᱮᱥᱟᱨ, ᱱᱩᱭᱟᱜ ᱡᱤᱭᱚᱱ ᱠᱟᱹᱦᱱᱤ, ᱱᱩᱭᱟᱜ ᱠᱟᱹᱢᱤᱦᱚᱨᱟ, ᱴᱚᱞᱟ ᱯᱟᱲᱟ ᱦᱚᱲ ᱪᱮᱫ ᱠᱚ ᱞᱟᱹᱭᱫᱟ, ᱱᱚᱝᱠᱟ ᱟᱨᱦᱚᱸ ᱛᱟᱭᱚᱢ ᱫᱟᱨᱟᱢ ᱫᱚᱥᱟᱨ, ᱛᱮᱥᱟᱨ ᱦᱟᱹᱴᱤᱧ ᱛᱮᱵᱚᱱ ᱟᱸᱡᱚᱢᱟ᱾ ᱛᱮᱦᱮᱧ ᱫᱚ ᱯᱳᱭᱞᱳ ᱦᱟᱹᱴᱤᱧ, ᱫᱮᱞᱟ ᱵᱚᱱ ᱧᱮᱞ ᱜᱚᱫ ᱞᱮᱜᱮ, ᱟᱸᱡᱚᱢ ᱜᱚᱫ ᱞᱮᱜᱮ᱾ ᱛᱮᱦᱮᱧ ᱟᱨᱦᱚᱸ ᱥᱮᱴᱮᱨ ᱦᱩᱭ ᱠᱟᱱᱟ ᱯᱚᱥᱪᱤᱢ ᱢᱮᱫᱽᱱᱤᱯᱩᱨ ᱡᱮᱞᱟ ᱥᱟᱞᱵᱚᱱᱤ ᱵᱞᱚᱠ ᱨᱮᱱᱟᱜ ᱵᱤᱥᱱᱩᱯᱩᱨ ᱜᱨᱟᱢ ᱯᱚᱧᱪᱟᱭᱮᱛ ᱨᱮ ᱢᱮᱱᱟᱜ ᱪᱟᱸᱫᱟᱵᱤᱞᱟᱹ ᱟᱛᱳ ᱨᱮ, ᱡᱟᱦᱟᱸ ᱪᱟᱸᱫᱟᱵᱤᱞᱟᱹ ᱟᱛᱳ ᱨᱮ ᱨᱤᱱᱤᱡ ᱢᱤᱫ ᱢᱟᱪᱮᱛᱟᱹᱱᱤ ᱡᱳᱥᱱᱟ ᱴᱩᱰᱩ, ᱡᱟᱦᱟᱸᱭ ᱫᱚ 24ᱥᱮ ᱟᱜᱚᱥᱴ ᱵᱤᱠᱟᱥ ᱵᱷᱚᱵᱚᱱ ᱥᱟᱢᱟᱝ ᱨᱮ ᱥᱮᱱ ᱠᱟᱛᱮ ᱵᱤᱥ ᱠᱚ ᱧᱩ ᱞᱮᱫᱟ᱾ ᱵᱤᱥ ᱧᱩ ᱨᱮᱱᱟᱜ ᱚᱡᱮ ᱫᱚ ᱟᱠᱚᱣᱟᱜ ᱫᱟᱹᱵᱤ ᱫᱟᱣᱟ, ᱟᱠᱚᱣᱟᱜ ᱟᱱᱫᱳᱞᱚᱱ ᱦᱚᱛᱮᱡ ᱛᱮ ᱥᱤᱠᱠᱷᱟ ᱢᱚᱱᱛᱨᱤ ᱥᱟᱞᱟᱜ ᱧᱟᱯᱟᱢ ᱠᱚ ᱪᱟᱞᱟᱣ ᱞᱮᱱᱟ᱾ ᱥᱤᱠᱠᱷᱟ ᱢᱚᱱᱛᱨᱤ ᱟᱠᱚ ᱥᱟᱞᱟᱜ ᱵᱟᱭ ᱧᱟᱯᱟᱢ ᱞᱮᱱ ᱨᱮ ᱩᱱᱠᱩ ᱫᱚ ᱵᱤᱠᱟᱥ ᱵᱷᱚᱵᱚᱱ ᱥᱟᱢᱟᱝ ᱨᱮ ᱵᱤᱥ ᱠᱚ ᱧᱩ ᱠᱮᱫᱟ᱾ ᱩᱱᱤ ᱡᱳᱥᱱᱟ ᱴᱩᱰᱩ ᱜᱮ ᱛᱮᱦᱮᱧ ᱦᱟᱥᱯᱟᱛᱟᱞ ᱨᱮ ᱟᱹᱰᱤ ᱫᱤᱱ ᱛᱟᱦᱮᱸ ᱛᱟᱭᱚᱢ ᱱᱟᱯᱟᱭ ᱠᱟᱛᱮ ᱦᱮᱡ ᱠᱟᱱᱟ᱾ ᱩᱱᱤ ᱥᱟᱞᱟᱜ ᱜᱮᱵᱚᱱ ᱧᱟᱯᱟᱢ ᱟᱠᱟᱱᱟ᱾ ᱩᱱᱤ ᱥᱟᱞᱟᱜ ᱠᱩᱠᱞᱤ ᱨᱚᱯᱚᱲ ᱛᱟᱞᱟᱛᱮ ᱚᱱᱟ ᱟᱱᱫᱳᱞᱚᱱ ᱨᱮᱱᱟᱜ ᱠᱟᱛᱷᱟ ᱚᱲᱮ ᱚᱲᱯᱟᱛ ᱵᱚᱱ ᱵᱟᱲᱟᱭ ᱞᱮᱜᱮ᱾ ᱢᱟᱱᱚᱛᱤᱭᱟᱹ ᱴᱩᱰᱩ, ᱢᱟ ᱟᱞᱮ ᱯᱟᱦᱴᱟ ᱠᱷᱚᱱᱟᱜ ᱡᱚᱦᱟᱨ᱾ ᱤᱧᱟᱹᱜ ᱯᱟᱦᱴᱟ ᱠᱷᱚᱱᱟᱜ ᱦᱚᱸ ᱡᱚᱦᱟᱨ ᱜᱮ᱾ ᱟᱫᱚ ᱠᱳᱞᱠᱟᱛᱟ ᱟᱢᱮᱢ ᱥᱮᱱ ᱞᱮᱱᱟ, ᱠᱳᱞᱠᱟᱛᱟ ᱨᱮᱫᱚ ᱪᱮᱫᱟᱜ ᱮᱢ ᱥᱮᱱ ᱞᱮᱱᱟ? ᱪᱮᱫ ᱯᱮ ᱟᱱᱫᱳᱞᱚᱱᱮᱫ ᱛᱟᱦᱮᱸᱫ? ᱟᱞᱮ ᱫᱚ ᱚᱥᱛᱷᱟᱭᱤ ᱢᱟᱪᱮᱫ ᱠᱟᱱᱟᱞᱮ᱾ ᱟᱞᱮᱭᱟᱜ ᱱᱚᱣᱟ ᱥᱠᱩᱞ ᱫᱚ 98 ᱥᱟᱞ ᱠᱷᱚᱱᱟᱜ ᱥᱩᱨᱩ ᱟᱠᱟᱱᱟ᱾ ᱢᱮᱱᱠᱷᱟᱱ ᱟᱞᱮ ᱞᱮ ᱟᱸᱡᱚᱢ ᱟᱠᱟᱫᱟ 22 ᱥᱟᱞ ᱨᱮ ᱡᱟᱛᱤᱭᱚ ᱥᱤᱠᱠᱷᱟᱱᱤᱛᱤ ᱪᱟᱹᱞᱩᱜ ᱠᱟᱱᱟ᱾ 22 ᱥᱟᱞ ᱨᱮ ᱡᱟᱛᱤᱭᱚ ᱥᱤᱠᱠᱷᱟᱱᱤᱛᱤ ᱪᱟᱹᱞᱩ ᱞᱮᱱᱠᱷᱟᱱ ᱱᱚᱣᱟ ᱥᱠᱩᱞ ᱠᱚᱫᱚ ᱨᱟᱠᱟᱵᱼᱟ᱾ ᱟᱫᱚ ᱚᱱᱟ ᱞᱮᱠᱟᱛᱮ ᱟᱞᱮᱭᱟᱜ ᱢᱤᱫᱴᱟᱝ ᱥᱚᱝᱜᱚᱴᱷᱚᱱ ᱢᱮᱱᱟᱜ ᱛᱟᱞᱮᱭᱟ, ᱚᱱᱟ ᱥᱚᱝᱜᱚᱴᱷᱚᱱ ᱨᱮᱱᱟᱜ ᱧᱩᱛᱩᱢ ᱫᱚ ᱦᱩᱭᱩᱜ ᱠᱟᱱᱟ ᱥᱤᱠᱠᱷᱚᱠ ᱳᱭᱠᱠᱚ ᱢᱩᱠᱛᱚ ᱢᱚᱧᱪᱚ᱾ ᱟᱫᱚ ᱚᱱᱟ ᱥᱚᱝᱜᱚᱴᱷᱚᱱ ᱛᱟᱞᱟ ᱛᱮᱜᱮ ᱟᱞᱮ ᱠᱤᱱᱛᱩ ᱵᱟᱨᱮ ᱵᱟᱨᱮ ᱥᱤᱠᱠᱷᱟ ᱢᱚᱱᱛᱨᱤ ᱥᱟᱞᱟᱜ ᱫᱩᱲᱩᱵ ᱨᱮᱱᱟᱜ ᱞᱮ ᱪᱮᱥᱴᱟ ᱟᱠᱟᱫᱟ ᱥᱮ ᱨᱚᱯᱚᱲ ᱨᱮᱱᱟᱜ ᱞᱮ ᱪᱮᱥᱴᱟ ᱟᱠᱟᱫᱟ᱾ ᱟᱞᱮᱭᱟᱜ ᱱᱚᱣᱟ ᱡᱟᱦᱟᱸᱛᱮ ᱟᱞᱮ ᱥᱛᱷᱟᱭᱤᱠᱚᱨᱚᱱ ᱢᱟᱭ ᱮᱵᱚᱝ ᱟᱞᱮ ᱡᱟᱦᱟᱸ ᱵᱮᱛᱚᱱ ᱞᱮ ᱧᱟᱢᱟ, ᱚᱱᱟᱛᱮ ᱟᱞᱮᱭᱟᱜ ᱥᱚᱝᱥᱟᱨ ᱴᱷᱤᱠ ᱴᱷᱟᱠ ᱵᱟᱝ ᱪᱟᱞᱟᱜ ᱠᱟᱱᱟ᱾ ᱟᱫᱚ ᱚᱱᱟ ᱦᱚᱛᱮᱡ ᱛᱮ ᱩᱱᱤ ᱥᱟᱞᱟᱜ ᱚᱯᱷᱤᱥ ᱨᱮ ᱵᱟᱨᱮ ᱵᱟᱨᱮ ᱧᱟᱯᱟᱢ ᱞᱮ ᱥᱮᱱ ᱟᱠᱟᱱᱟ ᱥᱮ ᱨᱚᱯᱚᱲ ᱞᱮ ᱥᱮᱱ ᱟᱠᱟᱱᱟ᱾ ᱩᱱᱤ ᱠᱤᱱᱛᱩ ᱵᱷᱳᱴ ᱞᱟᱦᱟᱨᱮ ᱠᱟᱛᱷᱟᱭ ᱮᱢᱟᱫ ᱞᱮᱭᱟ, ᱤᱧ ᱡᱩᱫᱤ ᱱᱤᱭᱟᱹ ᱫᱷᱟᱣ ᱥᱚᱨᱠᱟᱨ ᱨᱮᱧ ᱦᱮᱡ ᱫᱟᱲᱮᱭᱟᱜᱼᱟ, ᱡᱷᱚᱛᱚ ᱠᱷᱚᱱᱟᱜ ᱯᱳᱭᱞᱳ ᱨᱮ ᱥᱤᱠᱠᱷᱚᱠᱟᱜ ᱠᱟᱛᱷᱟ ᱜᱤᱧ ᱧᱮᱞᱟ᱾ ᱟᱪᱪᱷᱟ, ᱚᱠᱚᱭ ᱫᱚ ᱠᱟᱛᱷᱟᱭ ᱮᱢᱟᱫ ᱯᱮᱭᱟ? ᱚᱱᱟ ᱫᱚ ᱠᱤᱱᱛᱩ ᱢᱟᱱᱚᱱᱤᱭᱟ ᱢᱚᱱᱛᱨᱤ ᱮᱢᱟᱫ ᱞᱮᱭᱟᱭ᱾ ᱢᱟᱱᱮ ᱢᱩᱠᱠᱷᱚ ᱢᱚᱱᱛᱨᱤ ᱥᱮ ᱥᱤᱠᱠᱷᱟ ᱢᱚᱱᱛᱨᱤ? ᱢᱩᱠᱠᱷᱚ ᱢᱚᱱᱛᱨᱤ ᱮᱢᱟᱫ ᱞᱮᱭᱟᱭ᱾ ᱦᱮᱸ, ᱤᱱᱟᱹ ᱛᱟᱭᱚᱢ ᱟᱫᱚ? ᱟᱫᱚ ᱵᱟᱲᱟᱭᱟᱞᱮ ᱥᱤᱠᱠᱷᱟ ᱢᱚᱱᱛᱨᱤ ᱜᱮ, ᱥᱤᱠᱠᱷᱟ ᱨᱮᱱᱟᱜ ᱵᱷᱟᱨ ᱫᱚ ᱥᱤᱠᱠᱷᱟ ᱢᱚᱱᱛᱨᱤᱭᱟᱜ ᱜᱮ ᱢᱮᱱᱟᱜᱼᱟ᱾ ᱚᱱᱟ ᱦᱚᱛᱮᱡ ᱛᱮ ᱵᱟᱨᱮ ᱵᱟᱨᱮ ᱟᱞᱮ ᱥᱤᱠᱠᱷᱟ ᱢᱚᱱᱛᱨᱤ ᱴᱷᱮᱱ ᱞᱮ ᱥᱮᱱ ᱟᱠᱟᱱᱟ, ᱧᱟᱯᱟᱢ ᱵᱟᱭ ᱧᱟᱯᱟᱢ ᱟᱠᱟᱱᱟ᱾ ᱟᱭᱟᱜ ᱚᱲᱟᱜ ᱞᱮ ᱥᱮᱱ ᱟᱠᱟᱱᱟ 4 ᱟᱜᱚᱥᱴ, ᱚᱸᱰᱮ ᱦᱚᱸ ᱵᱟᱭ ᱧᱟᱯᱟᱢ ᱟᱠᱟᱱᱟ, ᱚᱯᱷᱤᱥ ᱨᱮ ᱵᱟᱭ ᱧᱟᱯᱟᱢ ᱠᱟᱱᱟ᱾ ᱚᱱᱟ ᱞᱮᱠᱟᱛᱮ ᱟᱞᱮ 18 ᱟᱜᱚᱥᱴ ᱟᱞᱮ ᱠᱤᱱᱛᱩ ᱢᱟᱱᱚᱱᱤᱭᱟ ᱢᱩᱠᱠᱷᱚ ᱢᱚᱱᱛᱨᱤ ᱥᱟᱞᱟᱜ ᱨᱚᱯᱚᱲ ᱞᱮ ᱥᱮᱱ ᱞᱮᱱᱟ ᱱᱚᱣᱟ ᱤᱫᱤ ᱠᱟᱛᱮᱫ, ᱡᱮ ᱡᱟᱦᱟᱸᱛᱮ ᱟᱞᱮ ᱥᱟᱞᱟᱜ ᱨᱚᱯᱚᱲᱮ ᱫᱩᱲᱩᱵ ᱢᱟ, ᱱᱚᱣᱟ ᱥᱛᱷᱟᱭᱤᱠᱚᱨᱚᱱ ᱛᱟᱞᱮ ᱢᱟ, ᱵᱟᱝᱠᱷᱟᱱ ᱫᱚ ᱠᱤᱱᱛᱩ ᱱᱚᱣᱟ ᱥᱠᱩᱞ ᱠᱚ ᱟᱞᱮᱭᱟᱜ ᱫᱩᱲᱩᱵ ᱞᱮᱱᱠᱷᱟᱱ ᱟᱞᱮ ᱠᱤᱱᱛᱩ ᱵᱮᱥᱤᱨ ᱵᱷᱟᱜᱽ ᱜᱮ ᱯᱤᱪᱷᱤᱭᱮ ᱯᱚᱲᱟ ᱮᱞᱟᱠᱟ ᱨᱮ ᱢᱮᱱᱟᱜ ᱞᱮᱭᱟ, ᱡᱟᱦᱟᱸ ᱨᱮ ᱰᱨᱚᱯ ᱟᱣᱩᱴ ᱢᱮᱱᱟᱜ ᱠᱚᱣᱟ, ᱢᱟᱱᱮ ᱥᱠᱩᱞ ᱠᱚ ᱵᱟᱹᱜᱤ ᱠᱟᱫᱟ, ᱦᱚᱸᱜᱼᱚ ᱱᱚᱝᱠᱟᱱ ᱥᱠᱩᱞ ᱨᱮ ᱟᱞᱮ ᱜᱤᱫᱽᱨᱟᱹ ᱞᱮ ᱯᱟᱲᱦᱟᱣ ᱠᱚᱣᱟ᱾ ᱟᱫᱚ ᱚᱱᱟ ᱞᱮᱠᱟᱛᱮ ᱟᱞᱮ ᱡᱚᱠᱷᱚᱱ ᱧᱟᱯᱟᱢ ᱞᱮ ᱥᱮᱱ ᱞᱮᱱᱟ ᱱᱚᱵᱟᱱᱱᱚ, ᱚᱸᱰᱮ ᱠᱤᱱᱛᱩ ᱚᱱᱟ ᱥᱩᱨ ᱥᱩᱯᱩᱨ ᱜᱮ ᱯᱩᱞᱤᱥ ᱵᱟᱝ ᱠᱚ ᱥᱮᱱ ᱦᱚᱪᱚᱣᱟᱜ ᱞᱮᱭᱟ᱾ ᱚᱱᱟ ᱥᱩᱨ ᱡᱚᱠᱷᱚᱱ ᱞᱮ ᱥᱮᱱ ᱮᱱᱟ, ᱯᱩᱞᱤᱥ ᱟᱞᱮ ᱛᱩᱞ ᱤᱫᱤ ᱠᱟᱛᱮᱫ ᱡᱤᱦᱚᱞ ᱨᱮᱠᱚ ᱥᱟᱢᱵᱟᱣ ᱠᱮᱫ ᱞᱮᱭᱟ᱾ ᱫᱤᱭᱮ ᱚᱸᱰᱮ ᱤᱱᱟᱹ ᱦᱤᱞᱳᱜ ᱥᱟᱨᱟᱫᱤᱱ ᱠᱚ ᱫᱚᱦᱚ ᱠᱮᱫ ᱞᱮᱭᱟ, ᱧᱤᱫᱟᱹ ᱵᱮᱲᱟ ᱠᱚ ᱟᱲᱟᱜ ᱠᱮᱫ ᱞᱮᱭᱟ᱾ ᱧᱤᱫᱟᱹ ᱵᱮᱲᱟ ᱟᱲᱟᱜ ᱛᱟᱭᱱᱚᱢ ᱜᱮ ᱟᱫᱚ ᱟᱞᱮ ᱢᱟ ᱵᱷᱤᱱᱱᱚ ᱡᱮᱞᱟ ᱨᱮᱱ ᱢᱟᱪᱮᱛᱟᱹᱱᱤ ᱠᱟᱱᱟᱞᱮ, ᱚᱲᱟᱜ ᱵᱟᱝᱞᱮ ᱥᱮᱱ ᱫᱟᱲᱮᱭᱟᱜᱼᱟ᱾ ᱚᱱᱟ ᱞᱮᱠᱟᱛᱮ ᱠᱳᱞᱠᱟᱛᱟ ᱨᱮ ᱢᱤᱫᱴᱟᱝ ᱦᱳᱴᱮᱞ ᱨᱮᱞᱮ ᱛᱟᱦᱮᱸ ᱠᱟᱱᱟ᱾ ᱫᱤᱭᱮ ᱚᱸᱰᱮ ᱠᱷᱚᱱ ᱪᱮᱫ ᱪᱤᱠᱟᱹᱭᱮᱱᱟ, ᱡᱮ ᱡᱟᱨ ᱛᱷᱟᱱᱟ ᱨᱮ ᱠᱷᱚᱵᱚᱨ ᱦᱮᱡ ᱮᱱᱟ᱾ ᱤᱧᱟᱹᱜ ᱚᱲᱟᱜ ᱨᱮ ᱠᱷᱚᱵᱚᱨᱤᱧ ᱟᱸᱡᱚᱢ ᱠᱮᱫᱟ ᱵᱟᱝᱢᱟ 1ᱴᱟᱨ ᱯᱚᱨ ᱯᱩᱞᱤᱥ ᱤᱧᱟᱹᱜ ᱚᱲᱟᱜ ᱨᱮᱠᱚ ᱦᱮᱡ ᱟᱠᱟᱱᱟ, ᱤᱧᱟᱹᱜ ᱥᱟᱞᱵᱚᱱᱤ ᱛᱷᱟᱱᱟ ᱠᱷᱚᱱᱟᱜ ᱠᱷᱚᱵᱚᱨ ᱠᱚ ᱦᱟᱛᱟᱣ ᱠᱮᱫᱟ ᱡᱮ ᱤᱧᱟᱹᱜ ᱚᱲᱟᱜ ᱱᱚᱰᱮ ᱥᱮ ᱵᱟᱝ, ᱤᱧ ᱚᱱᱟ ᱥᱠᱩᱞ ᱨᱤᱧ ᱠᱟᱹᱢᱤᱭᱟ ᱥᱮ ᱵᱟᱝ᱾ ᱡᱮᱦᱮᱛᱩ ᱟᱞᱮ ᱫᱚ ᱢᱟᱪᱮᱫ ᱠᱟᱱᱟᱞᱮ, ᱟᱞᱮ ᱫᱚ ᱠᱤᱱᱛᱩ ᱥᱟᱹᱨᱤ ᱠᱟᱛᱷᱟ ᱜᱮᱞᱮ ᱞᱟᱹᱭ ᱠᱟᱫᱟ, ᱦᱩᱰᱤᱧ ᱨᱮᱦᱚᱸ ᱟᱨ ᱢᱟᱨᱟᱝ ᱨᱮᱦᱚᱸ᱾ ᱟᱞᱮ ᱫᱚ ᱠᱤᱱᱛᱩ ᱡᱟᱹᱛᱤᱨ ᱢᱮᱨᱩᱫᱚᱱᱰᱚ, ᱟᱞᱮ ᱜᱮ ᱠᱤᱱᱛᱩ ᱥᱚᱢᱟᱡᱽ ᱜᱚᱲᱟᱨ ᱠᱟᱹᱨᱤᱜᱚᱨ᱾ ᱚᱱᱟ ᱞᱮᱠᱟᱛᱮ ᱟᱞᱮ ᱫᱚ ᱥᱟᱹᱨᱤ ᱠᱟᱛᱷᱟ ᱜᱮᱞᱮ ᱞᱟᱹᱭ ᱞᱟᱜᱼᱟ᱾ ᱚᱱᱟ ᱦᱚᱛᱮᱡ ᱛᱮ ᱟᱫᱚ ᱟᱞᱮ ᱠᱤᱱᱛᱩ 18 ᱛᱟᱹᱨᱤᱠᱷ ᱞᱮ ᱥᱮᱱ ᱞᱮᱱᱟ, 19 ᱛᱟᱹᱨᱤᱠᱷ, 20 ᱛᱟᱹᱨᱤᱠᱷ ᱠᱷᱟᱱ ᱜᱮ ᱟᱞᱮ ᱠᱤᱱᱛᱩ ᱴᱨᱟᱱᱥᱯᱷᱟᱨ ᱨᱮᱱᱟᱜ ᱚᱰᱟᱨ ᱞᱮ ᱧᱟᱢ ᱠᱮᱫᱟ᱾ ᱴᱨᱟᱱᱥᱯᱷᱟᱨ ᱨᱮᱱᱟᱜ ᱚᱰᱟᱨ ᱞᱮ ᱧᱟᱢ ᱠᱮᱫᱟ, ᱮᱢᱚᱱ ᱚᱰᱟᱨ ᱞᱮ ᱧᱟᱢ ᱠᱟᱫᱟ, ᱫᱚᱠᱠᱷᱤᱱ ᱵᱚᱝᱜᱚ ᱠᱷᱚᱱᱟᱜ ᱩᱛᱛᱚᱨ ᱵᱚᱝᱜᱚ ᱠᱚ ᱠᱳᱞ ᱟᱠᱟᱫ ᱞᱮᱭᱟ, ᱡᱟᱦᱟᱸ ᱫᱚ ᱦᱩᱭᱩᱜ ᱠᱟᱱᱟ ᱢᱟᱱᱮ 8 ᱛᱷᱮᱠᱮ 1000 ᱠᱤᱞᱳᱢᱤᱴᱟᱨ ᱥᱟᱺᱜᱤᱧ ᱨᱮ, 800 ᱛᱷᱮᱠᱮ 1000 ᱠᱤᱞᱳᱢᱤᱴᱟᱨ ᱥᱟᱺᱜᱤᱧ᱾ ᱤᱧ ᱫᱚ ᱠᱤᱱᱛᱩ ᱢᱤᱫᱴᱟᱝ ᱵᱟᱝᱞᱟ ᱢᱟᱪᱮᱫ ᱠᱟᱹᱱᱟᱹᱧ, ᱵᱟᱝᱞᱟ ᱢᱟᱪᱮᱫ᱾ ᱛᱟᱦᱚᱞᱮ ᱟᱢᱟᱜ ᱴᱨᱟᱱᱥᱯᱷᱟᱨ ᱚᱰᱟᱨ ᱠᱟᱛᱷᱟᱢ ᱵᱟᱲᱟᱭ ᱠᱮᱫᱟ, ᱦᱮᱸ? ᱟᱫᱚ ᱴᱨᱟᱱᱥᱯᱷᱟᱨ ᱫᱚ ᱚᱠᱟ ᱨᱮᱠᱚ ᱴᱨᱟᱱᱥᱯᱷᱟᱨ ᱠᱮᱫ ᱢᱮᱭᱟ? ᱤᱧ ᱫᱚᱠᱚ ᱴᱨᱟᱱᱥᱯᱷᱟᱨ ᱟᱠᱟᱫᱤᱧᱟ ᱡᱚᱞᱯᱟᱭᱜᱩᱲᱤ ᱨᱮᱱᱟᱜ ᱫᱷᱩᱯᱜᱩᱲᱤ ᱨᱮᱱᱟᱜ ᱦᱚᱞᱫᱤᱵᱟᱲᱤ SSK, ᱚᱱᱟ ᱦᱚᱸ ᱦᱩᱭᱩᱜ ᱠᱟᱱᱟ ᱦᱤᱱᱫᱤ ᱢᱤᱰᱤᱭᱟᱢ ᱥᱠᱩᱞ᱾ ᱤᱧ ᱫᱚ ᱠᱤᱱᱛᱩ ᱵᱟᱝᱞᱟ ᱢᱤᱰᱤᱭᱟᱢ ᱛᱮᱧ ᱯᱟᱲᱦᱟᱣ ᱠᱚᱣᱟ, ᱵᱟᱝᱞᱟ ᱨᱤᱱᱤᱡ ᱢᱟᱪᱮᱛᱟᱹᱱᱤ ᱠᱟᱹᱱᱟᱹᱧ᱾ ᱤᱧ ᱫᱚ ᱠᱤᱱᱛᱩ ᱚᱸᱰᱮ ᱦᱤᱱᱫᱤ ᱠᱚ ᱮᱢ ᱠᱟᱣᱫᱤᱧᱟ, ᱤᱧ ᱛᱚ ᱦᱤᱱᱫᱤ ᱪᱮᱫ ᱦᱚᱸ ᱵᱟᱹᱧ ᱵᱩᱡᱟ, ᱤᱧ ᱛᱚ ᱜᱤᱫᱽᱨᱟᱹ ᱥᱟᱞᱟᱜ ᱜᱮ ᱵᱟᱹᱧ ᱯᱚᱨᱤᱪᱚᱭ ᱫᱟᱲᱮᱭᱟᱜᱼᱟ᱾ ᱮᱵᱚᱝ ᱟᱞᱮ ᱡᱟᱦᱟᱸ ᱞᱮ ᱴᱨᱮᱱᱤᱝ ᱠᱟᱫᱟ, ᱡᱮᱦᱮᱛᱩ 2001 ᱥᱟᱞ ᱨᱮ ᱤᱧᱤᱧ ᱱᱤᱭᱳᱜᱽ ᱠᱟᱱᱟ, ᱟᱞᱮ ᱵᱟᱨ ᱫᱷᱟᱣ ᱯᱮ ᱫᱷᱟᱣ ᱴᱨᱮᱱᱤᱝ ᱦᱩᱭ ᱟᱠᱟᱱ ᱛᱟᱞᱮᱭᱟ᱾ ᱚᱱᱟᱨᱮ ᱚᱞ ᱢᱮᱱᱟᱜᱼᱟ, ᱢᱟᱱᱮ ᱱᱩᱠᱩ ᱫᱚ 2 ᱠᱤᱞᱳᱢᱤᱴᱟᱨ ᱵᱷᱤᱛᱤᱨ ᱨᱮ ᱠᱟᱹᱢᱤ ᱮᱢᱟ ᱠᱚ ᱦᱩᱭᱩᱜᱼᱟ᱾ ᱠᱤᱱᱛᱩ ᱛᱮᱦᱮᱧ ᱥᱚᱨᱠᱟᱨ ᱨᱟᱛᱟᱨᱟᱛᱤ ᱪᱤᱠᱟᱹᱛᱮ 1000 ᱠᱤᱞᱳᱢᱤᱴᱟᱨ ᱥᱟᱺᱜᱤᱧ ᱨᱮ ᱴᱨᱟᱱᱥᱯᱷᱟᱨ ᱮ ᱮᱢᱟᱫ ᱞᱮᱭᱟ? ᱚᱱᱟ ᱦᱚᱛᱮᱡ ᱛᱮᱜᱮ ᱟᱞᱮ ᱫᱚ ᱥᱚᱨᱠᱟᱨ ᱥᱟᱞᱟᱜ ᱨᱚᱯᱚᱲ ᱞᱮ ᱥᱮᱱ ᱞᱮᱱᱟ᱾ ᱡᱚᱠᱷᱚᱱ ᱜᱮ ᱴᱨᱟᱱᱥᱯᱷᱟᱨ ᱚᱰᱟᱨ ᱞᱮ ᱧᱟᱢ ᱠᱮᱫᱟ, ᱟᱞᱮ ᱠᱤᱱᱛᱩ ᱠᱳᱞᱠᱟᱛᱟ ᱞᱮ ᱥᱮᱱ ᱞᱮᱱᱟ᱾ ᱚᱱᱟ ᱫᱚ ᱛᱟᱦᱮᱸ ᱠᱟᱱᱟ 21 ᱛᱟᱹᱨᱤᱠᱷ᱾ 21 ᱟᱜᱚᱥᱴ᱾ 21 ᱟᱜᱚᱥᱴ ᱫᱚ, 22 ᱟᱜᱚᱥᱴ ᱞᱮ ᱥᱮᱱ ᱞᱮᱱᱟ᱾ 22 ᱟᱜᱚᱥᱴ ᱟᱞᱮ ᱡᱮᱦᱮᱛᱩ ᱵᱷᱤᱱᱱᱚ ᱡᱮᱞᱟ ᱨᱮᱱ ᱠᱟᱱᱟᱞᱮ, 23ᱴᱤ ᱡᱮᱞᱟ ᱨᱮᱱ ᱢᱟᱪᱮᱛᱟᱹᱱᱤ ᱢᱮᱱᱟᱜ ᱞᱮᱭᱟ᱾ ᱟᱫᱚ ᱚᱱᱟ ᱢᱟᱦᱟ ᱨᱮ ᱟᱞᱮ ᱠᱳᱞᱠᱟᱛᱟ ᱨᱮ ᱢᱤᱫᱴᱟᱝ ᱵᱷᱟᱲᱟ ᱚᱲᱟᱜ ᱨᱮᱞᱮ ᱛᱟᱦᱮᱸ ᱠᱟᱱᱟ᱾ ᱯᱩᱞᱤᱥ ᱦᱚᱭᱛᱳ ᱟᱞᱮᱭᱟᱜ ᱢᱳᱵᱟᱭᱤᱞ ᱴᱨᱮᱠ ᱠᱟᱛᱮ ᱟᱞᱮ ᱧᱤᱫᱟᱹ ᱵᱮᱲᱟ, ᱢᱤᱫ ᱧᱤᱫᱟᱹ ᱯᱩᱞᱤᱥ ᱵᱟᱠᱚ ᱡᱟᱹᱯᱤᱫ ᱦᱚᱪᱚ ᱠᱟᱜ ᱞᱮᱭᱟ᱾ ᱧᱤᱫᱟᱹ ᱵᱮᱲᱟ ᱠᱚ ᱥᱮᱱ ᱮᱱᱛᱮ ᱞᱟᱹᱭ ᱫᱟᱠᱚ, "ᱟᱯᱮᱭᱟᱜ ᱪᱮᱫ ᱠᱟᱹᱢᱤ ᱢᱮᱱᱟᱜ ᱛᱟᱯᱮᱭᱟ?" ᱡᱚᱠᱷᱚᱱ ᱜᱮ ᱴᱨᱟᱱᱥᱯᱷᱟᱨ ᱚᱰᱟᱨ ᱞᱮ ᱧᱟᱢ ᱠᱮᱫᱟ, ᱟᱞᱮ ᱟᱫᱚᱞᱮ ᱢᱚᱱᱮ ᱞᱟᱜᱼᱟ ᱛᱟᱦᱚᱞᱮ ᱨᱚᱯᱚᱲᱟᱵᱚᱱ ᱩᱱᱤ ᱥᱟᱞᱟᱜ, ᱥᱤᱠᱠᱷᱟ ᱢᱚᱱᱛᱨᱤ ᱥᱟᱞᱟᱜ᱾ ᱠᱤᱱᱛᱩ ᱟᱞᱮ ᱚᱸᱰᱮ ᱵᱟᱠᱚ ᱛᱟᱦᱮᱸ ᱦᱚᱪᱚᱣᱟᱜ ᱞᱮᱭᱟ᱾ ᱧᱤᱫᱟᱹ ᱵᱮᱲᱟ ᱢᱤᱫ ᱧᱤᱫᱟᱹ ᱠᱚ ᱯᱟᱦᱨᱟᱣᱟᱫ ᱞᱮᱭᱟ᱾ ᱫᱤᱭᱮ ᱫᱚᱥᱟᱨ ᱦᱤᱞᱳᱜ ᱥᱮᱛᱟᱜ ᱨᱮᱠᱚ ᱟᱹᱜᱩ ᱠᱮᱫ ᱞᱮᱭᱟ, ᱟᱞᱤᱯᱩᱨ ᱥᱮᱱᱴᱨᱟᱞ ᱡᱮᱞ ᱠᱚ ᱟᱹᱜᱩ ᱠᱮᱫ ᱞᱮᱭᱟ᱾ ᱚᱸᱰᱮ ᱠᱤᱱᱛᱩ ᱜᱳᱭᱮᱱᱫᱟ ᱵᱤᱵᱷᱟᱜᱽ ᱨᱮ ᱥᱟᱨᱟᱫᱤᱱ ᱠᱚ ᱫᱩᱲᱩᱵ ᱫᱚᱦᱚ ᱠᱮᱫ ᱞᱮᱭᱟ᱾ ᱫᱤᱭᱮ ᱫᱩᱲᱩᱵ ᱫᱚᱦᱚ ᱠᱟᱛᱮ ᱧᱤᱫᱟᱹ ᱵᱮᱲᱟ ᱠᱚ ᱟᱲᱟᱜ ᱠᱮᱫ ᱞᱮᱭᱟ᱾ ᱧᱤᱫᱟᱹ ᱵᱮᱲᱟ ᱟᱲᱟᱜ ᱠᱟᱛᱮ ᱟᱫᱚ ᱟᱞᱮ ᱞᱮ ᱢᱚᱱᱮᱭᱮᱫᱟ ᱱᱤᱛᱚᱜ ᱫᱚ ᱟᱫᱚ ᱛᱟᱦᱚᱞᱮ ᱱᱩᱭ ᱛᱚ ᱵᱟᱭ ᱧᱮᱯᱮᱞ ᱞᱮᱱᱟ᱾ ᱫᱤᱭᱮ ᱟᱫᱚ ᱚᱱᱟ ᱦᱚᱛᱮᱡ ᱛᱮ 24 ᱛᱟᱹᱨᱤᱠᱷ ᱟᱞᱮ ᱞᱮ ᱢᱚᱱᱮ ᱠᱮᱜᱼᱟ, ᱛᱟᱦᱚᱞᱮ ᱟᱨ ᱪᱚᱞᱚ ᱛᱮᱦᱮᱧ ᱵᱚᱱ ᱪᱟᱞᱟᱜᱼᱟ ᱱᱚᱣᱟ ᱴᱨᱟᱱᱥᱯᱷᱟᱨ ᱚᱨᱰᱟᱨ ᱤᱫᱤ ᱠᱟᱛᱮ᱾ ᱚᱸᱰᱮ ᱡᱚᱠᱷᱚᱱ ᱞᱮ ᱪᱟᱞᱟᱣᱱᱟ, ᱚᱸᱰᱮ ᱠᱤᱱᱛᱩ ᱯᱩᱞᱤᱥ ᱵᱟᱠᱚ ᱵᱚᱞᱚ ᱦᱚᱪᱚᱣᱟᱜ ᱞᱮᱭᱟ᱾ ᱟᱫᱚ ᱟᱞᱮ ᱞᱮ ᱢᱚᱱᱮ ᱞᱮᱫᱟ ᱚᱠᱟ ᱨᱮᱜᱮ ᱵᱟᱠᱚ ᱵᱚᱞᱚ ᱦᱚᱪᱚᱣᱟᱜ, ᱥᱤᱠᱠᱷᱟ ᱢᱚᱱᱛᱨᱤᱭᱟᱜ ᱤᱭᱟᱹ ᱨᱮ, ᱫᱚᱯᱛᱚᱨ ᱨᱮ ᱥᱮ ᱪᱮᱫ? ᱵᱤᱠᱟᱥ ᱵᱷᱚᱵᱚᱱ ᱨᱮ ᱟᱞᱮ ᱵᱟᱠᱚ ᱵᱚᱞᱚ ᱦᱚᱪᱚᱣᱟᱜ ᱞᱮᱭᱟ᱾ ᱦᱮᱸ᱾ ᱟᱫᱚ ᱵᱟᱲᱟᱭᱟᱞᱮ ᱥᱤᱠᱠᱷᱟ ᱢᱟᱱᱮ ᱵᱤᱠᱟᱥ ᱵᱷᱚᱵᱚᱱ᱾ ᱦᱮᱸ᱾ ᱫᱤᱭᱮ ᱚᱸᱰᱮ ᱯᱩᱞᱤᱥ ᱵᱟᱝ ᱠᱚ ᱵᱚᱞᱚ ᱦᱚᱪᱚᱣᱟᱜ ᱞᱮᱭᱟ᱾ ᱡᱚᱠᱷᱚᱱ ᱜᱮ ᱵᱟᱝ ᱠᱚ ᱵᱚᱞᱚ ᱦᱚᱪᱚᱣᱟᱜ ᱞᱮᱭᱟ, ᱟᱫᱚ ᱩᱱ ᱥᱚᱢᱚᱭ ᱞᱟᱦᱟ ᱠᱷᱚᱱᱟᱜ ᱜᱮ ᱟᱞᱮ ᱢᱤᱫᱴᱟᱝ ᱯᱚᱨᱤᱠᱚᱞᱯᱚᱱᱟ ᱞᱮ ᱦᱟᱛᱟᱣ ᱞᱮᱫᱟ ᱡᱮ ᱛᱟᱦᱚᱞᱮ ᱱᱚᱝᱠᱟ ᱫᱚ ᱫᱷᱟᱹᱨᱛᱤ ᱨᱮ ᱵᱟᱧᱪᱟᱣ ᱛᱟᱦᱮᱸ ᱠᱟᱛᱮ ᱛᱮᱦᱮᱧ ᱢᱚᱱᱮ ᱠᱟᱜ ᱢᱮ, ᱟᱵᱚ ᱠᱤᱱᱛᱩ ᱦᱩᱰᱤᱧ ᱨᱮᱦᱚᱸ ᱢᱟᱨᱟᱝ ᱨᱮᱦᱚᱸ ᱟᱵᱚ ᱠᱤᱱᱛᱩ ᱢᱟᱪᱮᱫ ᱠᱟᱱᱟ ᱵᱚᱱ᱾ ᱢᱟᱪᱮᱫ ᱛᱮᱦᱮᱧ ᱡᱮᱦᱮᱛᱩ ᱱᱩᱱᱟᱹᱜ ᱠᱚ ᱚᱵᱚᱦᱮᱞᱟᱭᱮᱫ ᱠᱚᱣᱟ, ᱛᱟᱦᱚᱞᱮ ᱢᱟᱪᱮᱫ ᱫᱷᱟᱹᱨᱛᱤ ᱨᱮ ᱵᱟᱧᱪᱟᱣ ᱛᱟᱦᱮᱸ ᱠᱟᱛᱮ ᱠᱳᱱᱳ ᱞᱟᱵᱷ ᱵᱟᱹᱱᱩᱜᱼᱟ᱾ ᱩᱱ ᱥᱚᱢᱚᱭ ᱟᱞᱮ ᱰᱤᱥᱟᱭᱤᱰ ᱠᱮᱫᱟᱞᱮ ᱡᱮ ᱟᱵᱚ ᱫᱚ ᱵᱤᱥ ᱧᱩ ᱠᱟᱛᱮ ᱵᱚᱱ ᱜᱩᱡᱩᱜᱼᱟ᱾ ᱡᱚᱠᱷᱚᱱ ᱜᱮ ᱵᱟᱝ ᱠᱚ ᱧᱟᱯᱟᱢ ᱦᱚᱪᱚᱣᱟᱜ ᱞᱮᱭᱟ, ᱛᱚᱠᱷᱚᱱ ᱠᱤᱱᱛᱩ ᱵᱤᱥ ᱧᱩ ᱛᱮᱞᱮ ᱵᱟᱫᱽᱫᱷᱚᱭᱮᱱᱟ᱾ ᱟᱨ ᱛᱤᱱ ᱦᱚᱲ ᱯᱮ ᱛᱟᱦᱮᱸ ᱞᱮᱱᱟ? ᱵᱤᱥ ᱯᱮ ᱧᱩ ᱠᱮᱫ, ᱛᱤᱱ ᱦᱚᱲ ᱠᱚ ᱛᱟᱦᱮᱸ ᱞᱮᱱᱟ? ᱟᱞᱮ ᱢᱚᱬᱮ ᱦᱚᱲ ᱞᱮ ᱛᱟᱦᱮᱸ ᱠᱟᱱᱟ, ᱢᱚᱬᱮ ᱦᱚᱲ ᱵᱤᱥ ᱞᱮ ᱡᱚᱢ ᱠᱟᱫᱟ᱾ ᱟᱫᱚ ᱥᱚᱸᱜᱮ ᱥᱚᱸᱜᱮ ᱯᱩᱞᱤᱥ ᱠᱚ ᱤᱫᱤ ᱠᱮᱫ ᱞᱮᱭᱟ ᱦᱟᱥᱯᱟᱛᱟᱞ᱾ ᱟᱫᱚ ᱦᱟᱥᱯᱟᱛᱟᱞ ᱨᱮ ᱤᱧ ᱫᱚ NRS ᱨᱤᱧ ᱛᱟᱦᱮᱸ ᱠᱟᱱᱟ, ᱟᱹᱞᱤᱧ ᱵᱟᱨ ᱦᱚᱲ ᱞᱤᱧ ᱛᱟᱦᱮᱸ ᱠᱟᱱᱟ, ᱯᱩᱨᱵᱚ ᱢᱮᱫᱽᱱᱤᱯᱩᱨ ᱨᱤᱱᱤᱡ ᱥᱤᱠᱷᱟ ᱫᱟᱥ ᱮ ᱛᱟᱦᱮᱸ ᱠᱟᱱᱟ, ᱤᱧᱤᱧ ᱛᱟᱦᱮᱸ ᱠᱟᱱᱟ, ᱟᱹᱞᱤᱧ ᱫᱚ NRS ᱨᱮᱞᱤᱧ ᱛᱟᱦᱮᱸ ᱠᱟᱱᱟ, ᱵᱟᱹᱠᱤ ᱫᱚ ᱟᱨ ᱡᱤ ᱠᱚᱨ ᱨᱮᱠᱚ ᱛᱟᱦᱮᱸ ᱠᱟᱱ ᱛᱟᱞᱮᱭᱟ᱾ ᱩᱱᱠᱩᱣᱟᱜ ᱧᱩᱛᱩᱢ ᱫᱚ ᱪᱮᱫ ᱠᱚ ᱠᱟᱱ ᱛᱟᱠᱚᱣᱟ? ᱢᱤᱫ ᱦᱚᱲᱟᱜ ᱧᱩᱛᱩᱢ ᱫᱚ ᱦᱩᱭᱩᱜ ᱠᱟᱱᱟ ᱥᱤᱠᱷᱟ ᱫᱟᱥ, ᱩᱱᱤ ᱫᱚᱠᱚ ᱠᱳᱞ ᱟᱠᱟᱫᱮᱭᱟ ᱠᱩᱪᱵᱤᱦᱟᱨ᱾ ᱢᱤᱫ ᱦᱚᱲᱟᱜ ᱧᱩᱛᱩᱢ ᱦᱩᱭᱩᱜ ᱠᱟᱱᱟ ᱪᱷᱚᱵᱤ ᱫᱟᱥ, ᱪᱷᱚᱵᱤ ᱪᱟᱠᱤ᱾ ᱪᱷᱚᱵᱤ ᱪᱟᱠᱤ ᱫᱟᱥ ᱦᱟᱡᱽᱨᱟ, ᱩᱱᱤᱭᱟᱜ ᱚᱲᱟᱜ ᱦᱩᱭᱩᱜ ᱠᱟᱱᱟ ᱢᱩᱨᱥᱤᱫᱟᱵᱟᱫᱽ, ᱩᱱᱤ ᱠᱚ ᱠᱳᱞ ᱟᱠᱟᱫᱮᱭᱟ ᱡᱚᱞᱯᱟᱭᱜᱩᱲᱤ ᱨᱮ᱾ ᱟᱨ ᱢᱤᱫ ᱦᱚᱲᱟᱜ ᱦᱩᱭᱩᱜ ᱠᱟᱱᱟ ᱚᱱᱤᱢᱟ ᱱᱟᱛᱷ, ᱩᱱᱤ ᱠᱚ ᱠᱳᱞ ᱟᱠᱟᱫᱮᱭᱟ ᱢᱟᱞᱫᱟ ᱨᱮ᱾ ᱟᱨ ᱢᱤᱫ ᱦᱚᱲᱟᱜ ᱧᱩᱛᱩᱢ ᱦᱩᱭᱩᱜ ᱠᱟᱱᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱯᱩᱛᱩᱞ ᱢᱚᱱᱰᱚᱞ, ᱯᱩᱛᱩᱞ ᱢᱚᱱᱰᱚᱞ ᱠᱚ ᱠᱳᱞ ᱟᱠᱟᱫᱮᱭᱟ ᱫᱤᱱᱦᱟᱴᱟ᱾ ᱟᱞᱮ ᱱᱚᱣᱟ ᱵᱟᱲᱟᱭ ᱵᱩᱡᱷᱟᱹᱣ ᱞᱮᱭᱟ, ᱛᱟᱦᱚᱞᱮ ᱟᱯᱮ ᱫᱚ ᱱᱚᱝᱠᱟ ᱯᱮ ᱫᱤᱥᱟᱹ ᱠᱮᱫᱟ ᱡᱮ ᱟᱫᱚ ᱵᱟᱧᱪᱟᱣ ᱛᱟᱦᱮᱱ ᱠᱷᱟᱱ ᱞᱟᱵᱷ ᱵᱟᱹᱪᱩᱜ ᱟᱹᱱᱤᱡ, ᱟᱫᱚ ᱵᱤᱥ ᱯᱮ ᱧᱩ ᱠᱮᱫᱟ᱾ ᱟᱨ ᱵᱤᱥ ᱫᱚ ᱚᱠᱟ ᱨᱮᱯᱮ ᱧᱟᱢ ᱞᱮᱫᱟ? ᱵᱤᱥ ᱫᱚ ᱟᱞᱮ ᱚᱲᱟᱜ ᱠᱷᱚᱱ ᱜᱮᱞᱮ ᱥᱚᱝᱜᱨᱚᱦᱚ ᱤᱫᱤ ᱞᱮᱫᱟ᱾ ᱟᱞᱮ ᱢᱤᱫᱴᱟᱝ ᱴᱟᱨᱜᱮᱴ ᱞᱮ ᱦᱟᱛᱟᱣ ᱞᱮᱫᱟ, ᱱᱩᱱᱟᱹᱜ ᱫᱷᱟᱣ ᱵᱚᱱ ᱪᱮᱥᱴᱟ ᱟᱠᱟᱫᱟ ᱩᱱᱤ ᱥᱟᱞᱟᱜ ᱨᱚᱯᱚᱲ, ᱵᱟᱭ ᱨᱚᱯᱚᱲ ᱟᱠᱟᱱᱟ, ᱱᱤᱭᱟᱹ ᱫᱷᱟᱣ ᱡᱩᱫᱤ ᱵᱟᱭ ᱨᱚᱯᱚᱲᱟ, ᱛᱟᱦᱚᱞᱮ ᱫᱚ ᱢᱟᱥᱴᱟᱨ ᱦᱩᱭᱩᱜ ᱠᱟᱱᱟ ᱡᱷᱚᱛᱚ ᱠᱷᱚᱱᱟᱜ ᱥᱚᱢᱢᱟᱱᱤᱭᱚ ᱦᱚᱲ ᱠᱟᱱᱟ ᱠᱚ ᱢᱟᱥᱴᱟᱨ᱾ ᱢᱤᱫᱴᱟᱝ ᱢᱟᱥᱴᱟᱨ ᱜᱮ ᱡᱷᱚᱛᱚ ᱞᱮᱠᱟᱱ ᱦᱚᱲ ᱠᱚ ᱛᱮᱭᱟᱨ ᱠᱚᱣᱟ, ᱵᱷᱟᱜᱮ ᱵᱟᱹᱲᱤᱡ, ᱰᱟᱠᱛᱟᱨ, ᱤᱧᱡᱤᱱᱤᱭᱟᱨ, ᱵᱮᱨᱤᱥᱴᱟᱨ, ᱚᱱᱟ ᱫᱚ ᱢᱟᱪᱮᱫ ᱜᱮᱠᱚ ᱛᱮᱭᱟᱨ ᱫᱟᱲᱮᱭᱟᱠᱚᱣᱟ᱾ ᱟᱫᱚ ᱚᱱᱟ ᱞᱮᱠᱟᱛᱮ ᱟᱞᱮ ᱫᱚ ᱚᱱᱟ ᱢᱚᱱᱮ ᱠᱟᱛᱮᱫ ᱜᱮ ᱚᱸᱰᱮ ᱡᱩᱫᱤ ᱵᱟᱝ ᱠᱚ ᱨᱚᱯᱚᱲ ᱦᱚᱪᱚ ᱟᱵᱚᱱᱟ ᱥᱮ ᱟᱵᱚᱣᱟᱜ ᱱᱚᱣᱟ ᱴᱨᱟᱱᱥᱯᱷᱟᱨ ᱚᱨᱰᱟᱨ ᱵᱟᱭ ᱵᱟᱹᱛᱤᱞᱟ, ᱛᱟᱦᱚᱞᱮ ᱟᱵᱚ ᱫᱚ ᱵᱟᱧᱪᱟᱣ ᱛᱟᱦᱮᱸ ᱠᱷᱚᱱᱟᱜ ᱵᱟᱝ ᱵᱟᱧᱪᱟᱣ ᱜᱮ ᱞᱮᱠ ᱠᱟᱱ ᱛᱟᱵᱚᱱᱟ᱾ ᱟᱪᱪᱷᱟ, ᱢᱤᱫᱴᱟᱝ ᱡᱚᱠᱷᱚᱱ ᱟᱯᱮ ᱱᱚᱰᱮ ᱠᱚ ᱮᱯᱚᱭᱮᱱᱴᱢᱮᱱᱴ ᱠᱚ ᱮᱢᱟᱫ ᱯᱮ ᱛᱟᱦᱮᱸᱫ, ᱦᱮᱸ, ᱩᱱ ᱥᱚᱢᱚᱭ ᱟᱯᱮᱭᱟᱜ ᱫᱚ ᱪᱮᱫ ᱞᱮᱠᱟᱱ ᱥᱟᱨᱠᱩᱞᱟᱨ ᱛᱟᱦᱮᱸ ᱞᱮᱱᱟ? ᱢᱤᱫᱴᱮᱱ ᱥᱟᱨᱠᱩᱞᱟᱨ ᱛᱚ ᱛᱟᱦᱮᱱᱟ, ᱚᱱᱠᱟ ᱡᱟᱦᱟᱸ ᱥᱟᱨᱠᱩᱞᱟᱨ ᱛᱟᱦᱮᱸ ᱞᱮᱱ ᱛᱟᱯᱮᱭᱟ ᱟᱯᱮᱭᱟᱜ? ᱟᱞᱮ ᱡᱟᱦᱟᱸ 98 ᱥᱟᱞ ᱠᱷᱚᱱ ᱞᱮ ᱱᱤᱭᱳᱜᱽ ᱠᱟᱱᱟ, ᱡᱮᱢᱚᱱ ᱤᱧ ᱫᱚ 2001 ᱥᱟᱞ ᱨᱤᱧ ᱱᱤᱭᱳᱜᱽ ᱠᱟᱱᱟ, ᱩᱱ ᱨᱮᱱᱟᱜ ᱥᱟᱨᱠᱩᱞᱟᱨ ᱫᱚ ᱛᱟᱦᱮᱸ ᱠᱟᱱᱟ, ᱟᱞᱮ ᱫᱚ ᱠᱤᱱᱛᱩ ᱯᱚᱧᱪᱟᱭᱮᱛ ᱮ ᱱᱤᱭᱳᱜᱽ ᱞᱮᱫ ᱞᱮᱭᱟ᱾ ᱟᱪᱪᱷᱟ᱾ ᱯᱚᱧᱪᱟᱭᱮᱛ, ᱚᱱᱟ ᱡᱮᱢᱚᱱ ᱮᱴᱟᱜ ᱮᱴᱟᱜ ᱪᱟᱹᱠᱨᱤ ᱨᱮᱵᱚᱱ ᱧᱮᱞ ᱟᱠᱟᱫᱟ, ᱩᱱᱠᱩ ᱞᱮᱴᱟᱨ ᱦᱮᱡ ᱟᱠᱚᱣᱟ ᱥᱮ ᱡᱚᱭᱮᱱᱤᱝ ᱞᱮᱴᱟᱨ ᱦᱮᱡ ᱟᱠᱚᱣᱟ, ᱟᱞᱮ ᱫᱚ ᱚᱱᱠᱟᱱᱟᱜ ᱫᱚ ᱪᱮᱫ ᱦᱚᱸ ᱵᱟᱹᱱᱩᱜ ᱛᱟᱞᱮᱭᱟ᱾ ᱡᱮᱦᱮᱛᱩ ᱱᱚᱣᱟ ᱫᱚ ᱰᱨᱚᱯ ᱟᱣᱩᱴ ᱥᱮ ᱯᱤᱪᱷᱤᱭᱮ ᱯᱚᱲᱟ ᱮᱞᱟᱠᱟ ᱨᱮᱱ ᱜᱤᱫᱽᱨᱟᱹ ᱯᱟᱲᱦᱟᱣ ᱠᱚ ᱦᱩᱭᱩᱜᱼᱟ, ᱚᱱᱟ ᱦᱚᱛᱮᱡ ᱛᱮ ᱯᱚᱧᱪᱟᱭᱮᱛ ᱩᱱ ᱵᱚᱨᱛᱚᱢᱟᱱ ᱥᱚᱨᱠᱟᱨ ᱡᱟᱦᱟᱸᱭ ᱛᱟᱦᱮᱸ ᱠᱟᱱᱟᱭ, ᱩᱱᱤ ᱞᱟᱹᱭ ᱞᱟᱜᱼᱟᱭ ᱡᱮ ᱫᱷᱟᱹᱨᱛᱤ ᱨᱮ ᱠᱳᱱᱳ ᱱᱤᱨᱚᱠᱠᱷᱚᱨ ᱜᱮ ᱟᱞᱚ ᱠᱚ ᱛᱟᱦᱮᱱ ᱢᱟ᱾ ᱚᱱᱟ ᱞᱮᱠᱟᱛᱮ ᱟᱞᱮ ᱫᱚ 40 ᱵᱚᱪᱷᱚᱨ ᱵᱚᱭᱮᱥ ᱨᱮ ᱱᱤᱭᱳᱜᱽ ᱞᱮᱫ ᱞᱮᱭᱟᱭ᱾ ᱟᱫᱚ ᱢᱤᱫᱴᱟᱝ ᱜᱮ ᱤᱧ ᱫᱚ ᱠᱚᱱᱥᱤᱰᱟᱨᱤᱧ ᱧᱟᱢ ᱞᱮᱫᱟ, ᱡᱮᱦᱮᱛᱩ ᱮᱥᱥᱤ ᱮᱥᱴᱤ ᱠᱟᱱᱟᱞᱮ, ᱟᱨ ᱚᱱᱟ ᱫᱚ ᱢᱟᱫᱽᱫᱷᱚᱢᱤᱠ ᱯᱟᱥ ᱠᱷᱚᱭ ᱞᱮᱫᱟᱭ᱾ ᱟᱫᱚ ᱡᱮᱦᱮᱛᱩ ᱮᱥᱥᱤ ᱮᱥᱴᱤ ᱠᱟᱱᱟᱞᱮ, ᱚᱱᱟ ᱞᱮᱠᱟᱛᱮ ᱤᱧ ᱫᱚ 35 ᱵᱚᱪᱷᱚᱨ ᱵᱚᱭᱮᱥ ᱨᱮᱦᱚᱸ ᱤᱧ ᱫᱚ ᱠᱚᱱᱥᱤᱰᱟᱨ ᱠᱟᱛᱮ ᱠᱚ ᱥᱟᱢᱵᱟᱣ ᱞᱤᱫᱤᱧᱟ᱾ ᱟᱫᱚ ᱛᱮᱦᱮᱧ ᱠᱤᱱᱛᱩ ᱟᱞᱮ ᱦᱚᱸᱜᱼᱚᱭ ᱱᱩᱱᱟᱹᱜ ᱥᱟᱺᱜᱤᱧᱮ ᱴᱨᱟᱱᱥᱯᱷᱟᱨ ᱟᱠᱟᱫ ᱞᱮᱭᱟ᱾ ᱟᱞᱮ ᱫᱚ ᱛᱮᱦᱮᱧ ᱦᱟᱹᱨᱤᱡ ᱞᱮ ᱢᱚᱱᱮᱭᱮᱫᱟ, ᱡᱮᱦᱮᱛᱩ ᱦᱟᱥᱯᱟᱛᱟᱞ ᱨᱮᱞᱮ ᱛᱟᱦᱮᱸ ᱠᱟᱱᱟ, ᱱᱤᱭᱟᱹ ᱜᱷᱟᱹᱲᱤᱡ ᱫᱚ ᱠᱟᱹᱡ ᱞᱮ ᱚᱥᱩᱵᱤᱫᱷᱟ ᱜᱮ ᱨᱮᱦᱚᱸ ᱦᱚᱲᱢᱚ ᱫᱚ ᱱᱤᱥᱪᱳᱭ ᱵᱷᱟᱜᱮᱜ ᱛᱟᱞᱮᱭᱟ᱾ ᱵᱷᱟᱜᱮ ᱞᱮᱱ ᱛᱟᱞᱮ ᱠᱷᱟᱱ ᱱᱚᱣᱟ ᱞᱟᱹᱜᱤᱫ ᱫᱚ ᱠᱤᱱᱛᱩ ᱥᱚᱨᱠᱟᱨ ᱜᱮ ᱫᱟᱭᱤ ᱛᱟᱦᱮᱱᱟᱭ᱾ ᱥᱚᱨᱠᱟᱨ ᱡᱩᱫᱤ ᱱᱚᱣᱟ ᱵᱷᱟᱜᱮ ᱵᱟᱹᱲᱤᱡ ᱵᱟᱭ ᱧᱮᱞ ᱛᱟᱞᱮᱭᱟ, ᱟᱞᱮ ᱫᱚ ᱠᱤᱱᱛᱩ ᱟᱞᱮᱭᱟᱜ ᱯᱚᱱᱛᱷᱟ ᱞᱮᱠᱟᱛᱮ ᱟᱞᱮ ᱫᱚ ᱟᱨᱦᱚᱸ ᱟᱱᱫᱳᱞᱚᱱ ᱫᱚᱞᱮ ᱪᱟᱞᱟᱣ ᱤᱫᱤᱭᱟ᱾ ᱱᱤᱭᱟᱹ ᱦᱚᱸ ᱥᱟᱺᱜᱤᱧ ᱧᱮᱱᱮᱞᱚᱢ ᱥᱮ ᱫᱩᱨᱚᱫᱚᱨᱥᱚᱱ ᱠᱚᱨᱮ, ᱴᱤᱵᱷᱤ ᱠᱚᱨᱮ, ᱮᱢᱟᱱ ᱠᱚᱨᱮ ᱠᱷᱚᱵᱚᱨ ᱧᱮᱞᱚᱜ ᱠᱟᱱᱟ, ᱦᱚᱲ ᱠᱚ ᱵᱟᱲᱟᱭᱮᱫᱟ ᱡᱮ ᱟᱯᱮ ᱡᱟᱦᱟᱸᱭ ᱠᱚ ᱵᱤᱥ ᱯᱮ ᱡᱚᱢ ᱠᱮᱫᱟ, ᱚᱸᱰᱮ ᱥᱤᱠᱠᱷᱟ ᱢᱚᱱᱛᱨᱤ ᱵᱟᱝᱢᱟ ᱴᱩᱭᱤᱴ ᱵᱟᱨᱛᱟ ᱛᱟᱞᱟᱛᱮ ᱠᱤᱝᱵᱟ ᱡᱟᱦᱟᱸ ᱞᱮᱠᱟ ᱛᱮᱜᱮ ᱞᱟᱹᱭ ᱠᱟᱫᱟ, ᱦᱚᱲ ᱠᱚ, ᱫᱤᱥᱚᱢ ᱦᱚᱲ ᱠᱚ ᱟᱸᱡᱚᱢ ᱠᱟᱫᱟ, ᱵᱟᱝᱢᱟ ᱟᱯᱮ ᱫᱚ ᱨᱟᱡᱽᱟᱹᱨᱤ ᱫᱚᱞ ᱯᱮ ᱠᱚᱨᱟᱣᱟ, ᱵᱟᱝᱢᱟ ᱟᱯᱮ ᱫᱚ ᱵᱤᱡᱮᱯᱤ ᱠᱮᱰᱟᱨ ᱠᱟᱱᱟ᱾ ᱱᱚᱣᱟ ᱫᱚ ᱛᱤᱱᱟᱹᱜ ᱥᱟᱹᱨᱤ ᱥᱮ ᱮᱲᱮ? ᱡᱟᱦᱟᱸᱭ ᱞᱟᱹᱭ ᱠᱟᱫᱟ ᱵᱤᱡᱮᱯᱤ ᱠᱮᱰᱟᱨ, ᱚᱱᱟ ᱫᱚ ᱥᱚᱨᱠᱟᱨ ᱛᱮᱦᱮᱧ ᱮ ᱵᱚᱛᱚᱨᱚᱜ ᱠᱟᱱᱟ, ᱮᱠᱢᱟᱛᱨᱚᱭ ᱵᱚᱛᱚᱨᱟᱭ ᱠᱟᱱᱟ ᱵᱤᱡᱮᱯᱤ ᱥᱚᱨᱠᱟᱨ᱾ ᱚᱱᱟ ᱦᱚᱛᱮᱡ ᱛᱮᱜᱮ ᱩᱱᱤ ᱫᱚᱭ ᱞᱟᱹᱭ ᱠᱟᱫᱟ ᱵᱤᱡᱮᱯᱤ ᱥᱚᱨᱠᱟᱨ᱾ ᱩᱱᱤ ᱡᱩᱫᱤ ᱟᱛᱳ ᱫᱤᱥᱚᱢ ᱨᱮ ᱠᱷᱚᱵᱚᱨᱮ ᱦᱟᱛᱟᱣᱟ, ᱟᱞᱮ ᱠᱤᱱᱛᱩ ᱢᱟᱪᱮᱫ ᱵᱮᱜᱚᱨ ᱟᱞᱮ ᱫᱚ ᱪᱮᱫ ᱦᱚᱸ ᱵᱟᱝᱞᱮ ᱠᱚᱨᱟᱣᱟ᱾ ᱟᱞᱮᱭᱟᱜ ᱢᱟᱪᱮᱫ ᱥᱚᱝᱜᱚᱴᱷᱚᱱ ᱢᱮᱱᱟᱜ ᱛᱟᱞᱮᱭᱟ, ᱥᱤᱠᱠᱷᱚᱠ ᱳᱭᱠᱠᱚ ᱢᱩᱠᱛᱚ ᱢᱚᱧᱪᱚ, ᱚᱱᱟ ᱵᱮᱜᱚᱨ ᱟᱞᱮ ᱫᱚ ᱠᱳᱱᱳ ᱥᱚᱝᱜᱚᱴᱷᱚᱱ ᱵᱟᱝᱞᱮ ᱠᱚᱨᱟᱣᱟ᱾ ᱟᱪᱪᱷᱟ, ᱱᱚᱣᱟ ᱥᱚᱝᱜᱚᱴᱷᱚᱱ ᱵᱮᱜᱚᱨ ᱟᱨ ᱮᱴᱟᱜ ᱮᱴᱟᱜ ᱪᱮᱫ ᱥᱚᱝᱜᱚᱴᱷᱚᱱ ᱠᱚ ᱥᱟᱞᱟᱜ ᱟᱢ ᱡᱚᱲᱟᱣ ᱢᱮᱱᱟᱜ ᱢᱮᱭᱟ? ᱤᱧ ᱫᱚ ᱡᱚᱲᱟᱣ ᱢᱤᱱᱟᱹᱧᱟ, ᱡᱮᱦᱮᱛᱩ ᱟᱹᱫᱤᱵᱟᱹᱥᱤ ᱠᱟᱹᱱᱟᱹᱧ, ᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱞᱟᱜ ᱡᱩᱠᱛᱚ ᱢᱤᱱᱟᱹᱧᱟ᱾ ᱚᱱᱟ ᱞᱮᱠᱟᱛᱮ ᱡᱮᱢᱚᱱ ᱟᱞᱮᱭᱟᱜ ᱢᱤᱫᱴᱟᱝ ᱛᱤᱨᱞᱟᱹ ᱜᱟᱶᱛᱟ ᱢᱮᱱᱟᱜ ᱛᱟᱞᱮᱭᱟ, ᱯᱷᱩᱞᱳ ᱡᱷᱟᱱᱚ ᱛᱤᱨᱞᱟᱹ ᱜᱟᱶᱛᱟ, ᱚᱱᱟ ᱥᱟᱞᱟᱜ ᱦᱚᱸ ᱤᱧ ᱡᱚᱲᱟᱣ ᱢᱤᱱᱟᱹᱧᱟ᱾ ᱚᱱᱟ ᱯᱷᱩᱞᱳ ᱡᱷᱟᱱᱚ ᱛᱤᱨᱞᱟᱹ ᱜᱟᱶᱛᱟ ᱨᱤᱱᱤᱡ ᱫᱚ ᱟᱢ ᱫᱚ ᱯᱟᱨᱥᱚ ᱥᱤᱠᱠᱷᱚᱠ ᱟᱨ ᱥᱤᱥᱩ ᱥᱤᱠᱠᱷᱚᱠ, ᱥᱤᱥᱩ ᱥᱤᱠᱠᱷᱟ ᱠᱮᱱᱫᱨᱚ ᱳᱭᱠᱠᱚ ᱢᱚᱧᱪᱚ ᱯᱟᱦᱴᱟ ᱠᱷᱚᱱ ᱱᱚᱜᱼᱚᱭ ᱯᱮ ᱟᱸᱫᱳᱲ ᱮᱫᱟ, ᱱᱚᱜᱼᱚᱭ ᱯᱮ ᱞᱟᱲᱟᱣᱱᱟ ᱨᱮᱯᱮ ᱥᱮᱞᱮᱫᱚᱜ ᱠᱟᱱᱟ᱾ ᱟᱢ ᱫᱚ ᱢᱟᱱᱮ ᱚᱠᱟ ᱛᱷᱚᱠ ᱨᱤᱱᱤᱡ, ᱢᱟᱱᱮ ᱟᱢ ᱫᱚ ᱚᱠᱟ ᱛᱷᱚᱠ ᱨᱮᱱᱟᱜ ᱤᱭᱟᱹ ᱥᱟᱞᱟᱜ ᱥᱮ ᱢᱟᱱᱮ ᱥᱚᱝᱜᱚᱴᱷᱚᱱ ᱥᱟᱞᱟᱜ ᱟᱢ ᱫᱚ ᱥᱮᱞᱮᱫ ᱢᱮᱱᱟᱜ ᱢᱮᱭᱟ, ᱡᱮᱞᱟ ᱥᱮ ᱨᱟᱡᱽᱡᱚ? ᱱᱚᱣᱟ ᱯᱚᱥᱪᱤᱢ ᱢᱮᱫᱽᱱᱤᱯᱩᱨ ᱡᱮᱞᱟ ᱨᱤᱱᱤᱡ ᱤᱧ ᱫᱚ ᱡᱮᱞᱟ ᱱᱮᱛᱨᱤᱛᱛᱚ ᱠᱟᱹᱱᱟᱹᱧ᱾ ᱢᱟᱱᱮ ᱯᱚᱫᱽ ᱫᱚ ᱪᱮᱫ, ᱢᱟᱱᱮ ᱥᱩᱛᱨᱮᱛ ᱥᱮ ᱯᱟᱨᱥᱮᱛ? ᱥᱩᱛᱨᱮᱛ᱾ ᱟᱨ ᱱᱚᱣᱟ ᱥᱚᱝᱜᱚᱴᱷᱚᱱ ᱨᱮ ᱟᱨ ᱚᱠᱟ ᱠᱚᱨᱮᱱ ᱦᱚᱲ ᱢᱮᱱᱟᱜ ᱠᱚᱣᱟ? ᱜᱚᱴᱟ ᱵᱷᱟᱨᱚᱛ ᱡᱟᱠᱟᱛ ᱨᱮᱱ ᱜᱮ ᱢᱮᱱᱟᱜ ᱠᱚᱣᱟ? 23ᱴᱤ ᱡᱮᱞᱟ ᱨᱮᱱ ᱦᱚᱲ ᱢᱮᱱᱟᱜ ᱠᱚᱣᱟ᱾ ᱟᱫᱚ ᱡᱮ ᱡᱟᱨ ᱡᱮᱞᱟ ᱡᱮᱞᱟ ᱨᱮᱱ ᱡᱮ ᱡᱟᱨ ᱥᱚᱝᱜᱚᱴᱷᱚᱱ ᱢᱮᱱᱟᱜᱼᱟ᱾ ᱟᱫᱚ ᱟᱞᱮ ᱯᱚᱥᱪᱤᱢ ᱢᱮᱫᱤᱱᱤᱯᱩᱨ ᱨᱮ ᱡᱟᱦᱟᱸ ᱢᱮᱱᱟᱜᱼᱟ, ᱟᱫᱚ ᱚᱱᱟ ᱨᱤᱱᱤᱡ ᱥᱩᱛᱨᱮᱛ ᱠᱟᱹᱱᱟᱹᱧ ᱤᱧ ᱫᱚ, ᱯᱚᱥᱪᱤᱢ ᱢᱮᱫᱤᱱᱤᱯᱩᱨ ᱨᱮ᱾ ᱟᱨ ᱱᱚᱣᱟ ᱟᱱᱫᱳᱞᱚᱱ ᱫᱚ ᱟᱯᱮ ᱛᱤᱥ ᱠᱷᱚᱱ ᱯᱮ ᱮᱦᱚᱵ ᱠᱟᱫᱟ? ᱱᱚᱣᱟ ᱠᱤ ᱴᱟᱴᱠᱟ ᱜᱮᱯᱮ ᱮᱦᱚᱵ ᱠᱟᱫᱟ ᱥᱮ ᱛᱤᱥ ᱠᱷᱚᱱ ᱯᱮ ᱮᱦᱚᱵ ᱠᱟᱫᱟ? ᱱᱚᱣᱟ ᱟᱱᱫᱳᱞᱚᱱ ᱫᱚ ᱟᱞᱮᱭᱟᱜ ᱫᱚ ᱱᱚᱣᱟ ᱫᱚ 98 ᱥᱟᱞ ᱠᱷᱚᱱ ᱥᱩᱨᱩ ᱠᱟᱱᱟ᱾ 98 ᱥᱟᱞ ᱨᱮ ᱟᱞᱮ ᱠᱚ ᱱᱤᱭᱳᱜᱽ ᱠᱟᱫ ᱞᱮᱭᱟ᱾ ᱟᱫᱚ ᱚᱱᱟ ᱯᱚᱨ ᱠᱷᱚᱱ ᱫᱚ ᱩᱱ ᱫᱚ ᱫᱷᱤᱠᱮ ᱫᱷᱤᱠᱮ ᱛᱟᱦᱮᱸ ᱠᱟᱱ ᱛᱟᱞᱮᱭᱟ, 5 ᱥᱟᱞ ᱠᱷᱚᱱᱟᱜ ᱫᱷᱤᱠᱮ ᱫᱷᱤᱠᱮ ᱛᱟᱦᱮᱸ ᱠᱟᱱᱟ᱾ ᱟᱫᱚ ᱱᱤᱛᱚᱜ ᱟᱞᱮ ᱠᱤᱱᱛᱩ 19 ᱥᱟᱞ ᱠᱷᱚᱱᱟᱜ ᱡᱳᱨᱫᱟᱨ, ᱛᱟᱨ ᱠᱟᱨᱚᱱ ᱟᱞᱮ ᱡᱟᱦᱟᱸ ᱵᱮᱛᱚᱱ ᱞᱮ ᱧᱟᱢᱟ, 5400 ᱴᱟᱠᱟ ᱞᱮ ᱧᱟᱢ ᱠᱮᱭᱟ᱾ ᱟᱫᱚ ᱢᱤᱫᱴᱟᱝ ᱜᱷᱟᱨᱚᱸᱡᱽ ᱠᱤᱱᱛᱩ 5400 ᱴᱟᱠᱟ ᱛᱮᱫᱚ ᱵᱟᱝ ᱪᱟᱞᱟᱜᱼᱟ᱾ ᱩᱱ ᱥᱚᱢᱚᱭ ᱟᱞᱮ ᱞᱮ ᱟᱱᱫᱳᱞᱚᱱ ᱠᱮᱫᱟ, 19 ᱥᱟᱞ ᱨᱮ 1 ᱢᱟᱨᱪ ᱠᱷᱚᱱᱟᱜ 7/7/14 ᱫᱤᱱ ᱞᱮ ᱫᱷᱚᱨᱱᱟ ᱢᱚᱧᱪᱚ ᱠᱮᱫᱟ᱾ ᱚᱸᱰᱮ ᱟᱞᱮ ᱡᱚᱠᱷᱚᱱ ᱜᱮ ᱫᱷᱚᱨᱱᱟ ᱨᱮᱞᱮ ᱫᱩᱲᱩᱵ ᱞᱮᱱᱟ, ᱩᱱ ᱥᱚᱢᱚᱭ ᱥᱤᱠᱠᱷᱟ ᱢᱚᱱᱛᱨᱤ ᱦᱮᱡ ᱮᱱᱟ, ᱩᱱ ᱫᱚᱭ ᱛᱟᱦᱮᱸ ᱠᱟᱱᱟ ᱯᱟᱨᱛᱷᱚ ᱪᱚᱠᱨᱚᱵᱚᱨᱛᱤ᱾ ᱟᱫᱚ ᱯᱟᱨᱛᱷᱚ ᱦᱟᱲᱟᱢ ᱦᱮᱡ ᱠᱟᱛᱮ ᱚᱸᱰᱮ ᱢᱮᱛᱟᱜ ᱞᱮᱭᱟᱭ ᱡᱮ, "ᱤᱧ ᱟᱯᱮᱭᱟᱜ ᱫᱟᱹᱵᱤ ᱫᱟᱵᱟᱧ ᱧᱮᱞ ᱮᱫᱟ᱾" ᱛᱟᱨᱯᱚᱨᱮ ᱚᱸᱰᱮ 5400 ᱠᱷᱚᱱᱟᱜ ᱚᱸᱰᱮ 10,000 ᱱᱤᱛᱚᱜ ᱫᱚᱭ ᱮᱢᱟᱞᱮ ᱠᱟᱱᱟ᱾ ᱱᱤᱛᱚᱜ ᱞᱮ ᱧᱮᱞ ᱮᱫᱟ ᱡᱮ ᱡᱟ ᱫᱩᱨᱢᱩᱞᱞᱮᱨ ᱵᱟᱡᱟᱨ, ᱚᱱᱟ ᱵᱟᱡᱟᱨ ᱞᱮᱠᱟᱛᱮ, ᱛᱟᱨ ᱠᱟᱨᱚᱱ ᱱᱤᱛᱚᱜ ᱟᱞᱮ ᱫᱚ ᱚᱱᱟ ᱢᱟᱱᱮ ᱟᱞᱮ ᱟᱨ ᱡᱷᱚᱛᱚᱣᱟᱜ ᱜᱮ ᱠᱟᱹᱢᱤ ᱦᱩᱭᱩᱜ ᱛᱟᱞᱮᱭᱟ᱾ ᱟᱞᱮ ᱢᱟᱱᱮ ᱡᱮᱢᱚᱱ ᱢᱮᱴᱨᱚᱱ ᱯᱚᱫ ᱠᱷᱚᱱᱟᱜ ᱮᱠᱫᱚᱢ ᱦᱮᱰᱢᱟᱥᱴᱟᱨᱟᱜ ᱡᱷᱚᱛᱚ ᱠᱤᱪᱷᱩ ᱜᱮ ᱟᱞᱮ ᱠᱟᱹᱢᱤ ᱦᱩᱭᱩᱜ ᱛᱟᱞᱮᱭᱟ᱾ ᱛᱟᱨ ᱢᱟᱱᱮ ᱤᱧ ᱚᱱᱟ ᱥᱠᱩᱞ ᱨᱤᱧ ᱠᱟᱹᱢᱤ ᱠᱟᱱᱟ, ᱢᱟᱱᱮ ᱤᱧ ᱛᱚ ᱟᱫᱚ ᱮᱴᱟᱜ ᱠᱤᱪᱷᱩ ᱫᱚ ᱵᱟᱹᱧ ᱠᱟᱹᱢᱤ ᱫᱟᱲᱮᱭᱟᱜᱼᱟ, ᱮᱴᱟᱜ ᱥᱮᱫ ᱤᱧ ᱵᱟᱹᱧ ᱤᱱᱠᱟᱢ ᱫᱟᱲᱮᱭᱟᱜᱼᱟ᱾ ᱚᱱᱟ ᱞᱮᱠᱟᱛᱮ ᱡᱮᱦᱮᱛᱩ ᱱᱤᱭᱟᱹ ᱯᱚᱭᱥᱟ ᱠᱚ ᱮᱢᱟᱞᱮ ᱠᱟᱱᱟ, ᱱᱚᱣᱟ ᱛᱮ ᱵᱟᱝ ᱪᱟᱞᱟᱜ ᱠᱟᱱ ᱛᱟᱞᱮᱭᱟ ᱥᱚᱝᱥᱟᱨ, ᱚᱱᱟ ᱦᱚᱛᱮᱡ ᱛᱮ ᱟᱞᱮ ᱫᱚᱞᱮ ᱞᱟᱹᱭᱫᱟ ᱡᱮ ᱟᱞᱮᱭᱟᱜ ᱯᱚᱭᱥᱟ ᱟᱨᱦᱚᱸᱭ ᱵᱟᱲᱦᱟᱣ ᱢᱟ᱾ ᱚᱱᱟᱜᱮ ᱟᱞᱮ ᱫᱚ ᱥᱚᱨᱠᱟᱨ ᱴᱷᱮᱱ ᱞᱮ ᱠᱷᱚᱡᱚᱜ ᱠᱟᱱᱟ, ᱵᱟᱨᱮ ᱵᱟᱨᱮ ᱞᱮ ᱪᱟᱞᱟᱜ ᱠᱟᱱᱟ, ᱠᱤᱱᱛᱩ ᱩᱱᱤ ᱟᱞᱮ ᱥᱟᱞᱟᱜ ᱜᱮ ᱵᱟᱭ ᱧᱟᱯᱟᱢ ᱠᱟᱱᱟ᱾ ᱱᱚᱜᱼᱚᱭ ᱡᱮ ᱟᱯᱮ 10,000 ᱥᱮ 10,000 ᱴᱟᱠᱟ ᱯᱮ ᱧᱟᱢᱟ, ᱱᱚᱣᱟ 10,000 ᱴᱟᱠᱟ ᱨᱮᱱᱟᱜ ᱵᱮᱛᱚᱱ ᱦᱟᱛᱟᱣ ᱠᱟᱛᱮ ᱩᱱ ᱥᱟᱺᱜᱤᱧ ᱴᱨᱟᱱᱥᱯᱷᱟᱨ ᱪᱤᱠᱟᱹᱛᱮ ᱪᱟᱞᱟᱣ, ᱚᱸᱰᱮ ᱯᱟᱲᱦᱟᱣ ᱫᱚ ᱥᱟᱹᱨᱤᱜᱮ ᱟᱱᱟᱴ ᱥᱮ ᱮᱴᱠᱮᱴᱚᱬᱮ ᱜᱮᱭᱟ? ᱱᱚᱣᱟ 10,000 ᱴᱟᱠᱟ ᱵᱮᱛᱚᱱ ᱛᱮ ᱩᱱ ᱥᱟᱺᱜᱤᱧ ᱫᱚ ᱵᱷᱟᱲᱟ ᱜᱮ ᱤᱧᱟᱹᱜ ᱵᱟᱝ ᱠᱩᱲᱟᱹᱜ ᱛᱤᱧᱟᱹ, ᱟᱨ ᱚᱸᱰᱮ ᱤᱧ ᱪᱟᱹᱠᱨᱤᱭᱟᱹᱧ ᱪᱤᱠᱟᱹᱛᱮ? ᱟᱫᱚ ᱱᱤᱛᱚᱜ ᱫᱚ ᱠᱤᱱᱛᱩ ᱱᱤᱭᱟᱹ ᱢᱩᱦᱩᱨᱛᱚ ᱫᱚ ᱠᱤᱱᱛᱩ ᱥᱚᱨᱠᱟᱨ ᱪᱮᱛᱟᱱ ᱨᱮ ᱱᱤᱨᱵᱷᱚᱨ ᱮᱫᱟᱭ᱾ ᱟᱞᱮ ᱞᱮ ᱪᱟᱹᱠᱨᱤᱭᱟ, ᱛᱟᱦᱮᱱᱟᱞᱮ ᱥᱮ ᱵᱟᱝᱞᱮ ᱛᱟᱦᱮᱱᱟ, ᱚᱱᱟ ᱫᱚ ᱠᱤᱱᱛᱩ ᱥᱤᱠᱠᱷᱟ ᱢᱚᱱᱛᱨᱤ ᱥᱮ ᱢᱩᱠᱠᱷᱚ ᱢᱚᱱᱛᱨᱤ ᱪᱮᱛᱟᱱ ᱨᱮᱜᱮ ᱱᱤᱨᱵᱷᱚᱨ ᱮᱫᱟᱭ᱾ ᱥᱚᱨᱠᱟᱨ ᱥᱮ ᱥᱤᱠᱠᱷᱟ ᱢᱚᱱᱛᱨᱤ ᱟᱯᱮ ᱪᱮᱛᱟᱱ ᱨᱮ ᱢᱤᱫᱴᱟᱝ, ᱟᱞᱮ ᱞᱮ ᱟᱸᱡᱚᱢ ᱠᱟᱫᱟ ᱡᱮ ᱟᱯᱮ ᱪᱮᱛᱟᱱ ᱨᱮ ᱢᱟᱱᱮ ᱡᱟᱢᱤᱱ ᱚᱡᱳᱜᱽᱜᱚ ᱫᱷᱟᱨᱟ ᱢᱤᱫᱴᱟᱝ ᱢᱟᱢᱞᱟᱭ ᱞᱟᱫᱮ ᱠᱟᱜ ᱯᱮᱭᱟ᱾ ᱱᱚᱣᱟ ᱡᱟᱢᱤᱱ ᱚᱡᱳᱜᱽᱜᱚ ᱫᱷᱟᱨᱟ ᱨᱮᱱᱟᱜ ᱢᱟᱢᱞᱟ ᱟᱯᱮᱭᱟᱜ ᱟᱱᱫᱳᱞᱚᱱ ᱦᱚᱛᱮᱡ ᱛᱮ ᱱᱚᱣᱟ ᱠᱚ ᱥᱟᱦᱟᱜᱼᱟ ᱥᱮ ᱚᱱᱟ ᱠᱚ ᱱᱤᱛ ᱦᱚᱸ ᱞᱟᱜᱟᱣ ᱜᱮ ᱢᱮᱱᱟᱜᱼᱟ ᱟᱯᱮ ᱪᱮᱛᱟᱱ ᱨᱮ? ᱟᱫᱚ ᱱᱟᱦᱟᱜ ᱠᱟᱛᱷᱟ ᱦᱩᱭᱩᱜ ᱠᱟᱱᱟ, ᱟᱫᱚ ᱴᱤᱵᱷᱤ ᱪᱮᱱᱮᱞ ᱠᱚ ᱛᱟᱞᱟ ᱛᱮᱜᱮ ᱞᱮ ᱟᱸᱡᱚᱢᱮᱫᱟ ᱵᱟᱝᱢᱟ ᱡᱟᱢᱤᱱ ᱚᱡᱳᱜᱽᱜᱚ ᱫᱷᱟᱨᱟᱭ ᱮᱢ ᱠᱟᱜ ᱞᱮᱭᱟ, ᱢᱮᱱᱠᱷᱟᱱ ᱟᱞᱮᱭᱟᱜ ᱛᱤ ᱨᱮᱫᱚ ᱟᱫᱚ ᱥᱚᱨᱠᱟᱨᱮ ᱠᱮᱥ ᱠᱟᱜ ᱞᱮᱭᱟ ᱥᱮ ᱪᱤᱠᱟᱹ ᱠᱟᱜ ᱞᱮᱭᱟ, ᱚᱱᱟ ᱫᱚ ᱱᱤᱛ ᱦᱟᱹᱵᱤᱡ ᱛᱮ ᱟᱞᱮ ᱴᱷᱮᱱ ᱫᱚ ᱵᱟᱝ ᱦᱮᱡ ᱟᱠᱟᱱᱟ ᱠᱷᱚᱵᱚᱨ᱾ ᱥᱚᱨᱠᱟᱨ ᱟᱯᱮ ᱠᱮᱥ ᱠᱟᱜ ᱯᱮᱭᱟ, ᱱᱚᱣᱟ ᱫᱚ ᱮᱠᱷᱚᱱ ᱟᱯᱮ ᱫᱚ ᱴᱷᱤᱠ ᱥᱮ ᱡᱚᱛᱚ ᱥᱮᱫ ᱵᱟᱯᱮ ᱵᱟᱲᱟᱭᱟ ᱥᱮ ᱚᱱᱠᱟᱱ ᱡᱟᱦᱟᱱᱟᱜ ᱠᱟᱜᱚᱡᱽ ᱯᱚᱛᱨᱚ ᱦᱚᱸ ᱟᱯᱮ ᱴᱷᱮᱱ ᱱᱤᱛ ᱦᱚᱸ ᱟᱹᱣᱨᱤ ᱥᱮᱴᱮᱨᱚᱜᱼᱟ? ᱵᱟᱝ, ᱚᱱᱟ ᱠᱟᱜᱚᱡᱽ ᱯᱚᱛᱨᱚ ᱵᱟᱝ ᱦᱮᱡ ᱠᱟᱜ ᱞᱮᱭᱟ᱾ ᱟᱨ ᱟᱞᱮ ᱫᱚ ᱵᱟᱝᱞᱮ ᱟᱸᱡᱚᱢ ᱟᱠᱟᱫᱟ, ᱦᱚᱲ ᱢᱚᱪᱟ ᱠᱚᱨᱮ ᱥᱮ ᱴᱤᱵᱷᱤ ᱠᱚᱨᱮ ᱜᱮ ᱦᱚᱲ ᱴᱷᱮᱱ ᱞᱮ ᱟᱸᱡᱚᱢ ᱮᱫᱟ ᱵᱟᱝᱢᱟ ᱡᱟᱢᱤᱱ ᱚᱡᱳᱜᱽᱜᱚ ᱫᱷᱟᱨᱟᱭ ᱠᱮᱥ ᱠᱟᱜ ᱞᱮᱭᱟ᱾ ᱛᱚ ᱟᱞᱮ ᱴᱷᱮᱱ ᱫᱚ ᱱᱤᱛ ᱦᱟᱹᱵᱤᱡ ᱛᱮ ᱠᱳᱱᱳ ᱠᱟᱜᱚᱡᱽ ᱵᱟᱹᱱᱩᱜᱼᱟ, ᱵᱟᱝᱞᱮ ᱧᱟᱢ ᱟᱠᱟᱫᱟ᱾ ᱟᱪᱪᱷᱟ, ᱟᱯᱮᱭᱟᱜ ᱯᱚᱱᱚᱛ ᱨᱮᱦᱚᱸ ᱛᱚ ᱟᱯᱮ ᱫᱚ ᱥᱮ ᱨᱟᱡᱽᱡᱚ ᱨᱮᱦᱚᱸ ᱢᱤᱫᱴᱤᱡ ᱥᱚᱝᱜᱚᱴᱷᱚᱱ ᱢᱮᱱᱟᱜ ᱛᱟᱯᱮᱭᱟ᱾ ᱨᱟᱡᱽᱡᱚ ᱨᱮᱱᱟᱜ ᱱᱚᱣᱟ ᱥᱚᱝᱜᱚᱴᱷᱚᱱ ᱨᱮ ᱥᱩᱛᱨᱮᱛ ᱯᱟᱨᱥᱮᱛ ᱠᱚᱫᱚ ᱚᱠᱚᱭ ᱠᱚ ᱢᱮᱱᱟᱜ ᱠᱚᱣᱟ? ᱚᱸᱰᱮ ᱥᱩᱛᱨᱮᱛ ᱢᱮᱱᱟᱭ ᱛᱟᱞᱮᱭᱟ ᱢᱚᱭᱫᱩᱞ ᱤᱥᱞᱟᱢ, ᱟᱨ ᱪᱷᱚᱵᱤ ᱪᱟᱠᱤ ᱫᱟᱥ ᱦᱟᱡᱽᱨᱟ, ᱵᱩᱞᱵᱩᱞ ᱢᱚᱱᱰᱚᱞ, ᱱᱚᱝᱠᱟ ᱟᱨᱦᱚᱸ ᱮᱢᱟᱱ ᱮᱢᱟᱱ ᱠᱚ ᱢᱮᱱᱟᱜ ᱠᱚ ᱛᱟᱞᱮᱭᱟ᱾ ᱟᱪᱪᱷᱟ, ᱱᱚᱜᱼᱚᱭ ᱡᱮᱢ ᱞᱟᱹᱭ ᱠᱮᱫᱟ ᱥᱚᱨᱠᱟᱨᱮ ᱵᱚᱛᱚᱨᱚᱜ ᱠᱟᱱᱟ, ᱥᱚᱨᱠᱟᱨ ᱟᱯᱮ ᱵᱚᱛᱚᱨ ᱟᱯᱮ ᱠᱟᱱᱟ ᱪᱮᱫᱟᱜ? ᱟᱯᱮ ᱛᱚ ᱡᱟᱹᱛᱤ ᱨᱮᱱ ᱢᱮᱨᱩᱫᱚᱱᱰᱚ ᱠᱟᱱᱟ ᱯᱮ ᱥᱮ ᱵᱤᱥᱤ ᱡᱟᱝ ᱠᱟᱱᱟ ᱯᱮ, ᱟᱯᱮ ᱛᱚ ᱥᱚᱢᱟᱡᱽ ᱨᱮᱱᱟᱜ ᱥᱟᱶᱛᱟ ᱫᱤᱥᱚᱢ ᱨᱮᱱᱟᱜ ᱚᱠᱟ ᱜᱮ ᱵᱟᱯᱮ ᱵᱟᱹᱲᱤᱡ ᱮᱫᱟ, ᱮᱱ ᱨᱮᱦᱚᱸ ᱟᱯᱮ ᱥᱚᱨᱠᱟᱨ ᱪᱮᱫᱟᱜ ᱵᱚᱛᱚᱨ ᱟᱯᱮ ᱠᱟᱱᱟ? ᱛᱟᱨ ᱢᱟᱱᱮ ᱟᱞᱮ ᱡᱟᱦᱟᱸ ᱞᱮ ᱟᱱᱫᱳᱞᱚᱱ ᱮᱫᱟ, ᱟᱞᱮᱭᱟᱜ ᱟᱱᱫᱳᱞᱚᱱ ᱫᱚ ᱢᱚᱱᱮᱭᱮᱫᱟᱞᱮ ᱡᱚᱛᱷᱟᱛ ᱠᱟᱱ ᱛᱟᱞᱮᱭᱟ᱾ ᱦᱚᱭᱛᱳ ᱚᱱᱟᱨᱮ ᱟᱡ ᱪᱮᱫ ᱮ ᱢᱚᱱᱮᱭᱮᱫᱟ, ᱦᱚᱭᱛᱳ ᱚᱱᱟ ᱞᱮᱠᱟᱛᱮ ᱟᱡ ᱛᱮᱦᱮᱧ ᱥᱚᱨᱠᱟᱨ ᱡᱩᱫᱤ ᱵᱟᱭ ᱵᱚᱛᱚᱨ ᱟᱠᱟᱱᱟ, ᱛᱟᱦᱚᱞᱮ ᱟᱞᱮ ᱛᱮᱦᱮᱧ 1000 ᱠᱤᱞᱳᱢᱤᱴᱟᱨ ᱥᱟᱺᱜᱤᱧ ᱨᱮ ᱴᱨᱟᱱᱥᱯᱷᱟᱨ ᱠᱮᱫ ᱞᱮᱭᱟ ᱪᱤᱠᱟᱹᱛᱮ? ᱨᱟᱛᱟᱨᱟᱛᱤ ᱴᱨᱟᱱᱥᱯᱷᱟᱨ ᱠᱮᱫ ᱞᱮᱭᱟ᱾ ᱮᱢᱱᱤᱛᱮ ᱱᱚᱣᱟ ᱞᱟᱦᱟᱨᱮ ᱟᱞᱮ ᱠᱤᱱᱛᱩ ᱠᱚᱛᱚᱵᱟᱨ ᱴᱨᱟᱱᱥᱯᱷᱟᱨ ᱞᱟᱹᱜᱤᱫ ᱞᱮ ᱫᱟᱹᱵᱤ ᱠᱟᱫᱟ ᱡᱮ ᱡᱟᱦᱟᱸᱭ ᱢᱚᱱᱮ ᱠᱟᱜ ᱢᱮ ᱟᱞᱮ ᱫᱚ ᱡᱮᱦᱮᱛᱩ 40 ᱵᱚᱪᱷᱚᱨ ᱨᱮᱠᱚ ᱱᱤᱭᱳᱜᱽ ᱞᱮᱫ ᱞᱮᱭᱟ, ᱚᱱᱟ ᱞᱮᱠᱟᱛᱮ ᱥᱚᱨᱠᱟᱨᱮ ᱞᱟᱹᱭ ᱞᱮᱫᱼᱟ ᱡᱮ 65 ᱵᱚᱪᱷᱚᱨ ᱯᱚᱨᱡᱚᱱᱛᱚ ᱠᱟᱹᱢᱤᱧ ᱮᱢᱟ ᱯᱮᱭᱟ᱾ ᱟᱫᱚ ᱚᱱᱟ ᱞᱮᱠᱟᱛᱮ ᱟᱞᱮ ᱞᱮ ᱞᱟᱹᱭ ᱠᱟᱫᱟ, ᱡᱟᱦᱟᱸᱭ ᱢᱚᱱᱮ ᱠᱟᱜ ᱢᱮ ᱢᱤᱫᱴᱟᱝ ᱫᱤᱫᱤᱢᱩᱱᱤᱭᱟᱜ ᱦᱚᱭᱛᱳ 64 ᱵᱚᱪᱷᱚᱨ ᱵᱚᱭᱮᱥ ᱛᱟᱭ, ᱩᱱᱤ ᱠᱤᱱᱛᱩ ᱦᱚᱭᱛᱳ 8 ᱠᱤᱞᱳᱢᱤᱴᱟᱨ, 10 ᱠᱤᱞᱳᱢᱤᱴᱟᱨ ᱥᱟᱺᱜᱤᱧ ᱨᱮ ᱥᱠᱩᱞ ᱛᱟᱭ, ᱩᱱ ᱛᱚ ᱵᱟᱭ ᱥᱮᱱ ᱫᱟᱲᱮᱭᱟᱜᱼᱟ᱾ ᱚᱱᱟ ᱞᱮᱠᱟᱛᱮ ᱩᱱᱤ ᱡᱟᱛᱮ ᱥᱩᱨ ᱥᱮᱫ ᱮ ᱦᱮᱡ ᱫᱟᱲᱮᱭᱟᱜ, ᱚᱱᱟ ᱦᱚᱛᱮᱡ ᱛᱮᱞᱮ ᱟᱵᱮᱫᱚᱱ ᱞᱮᱫᱟ, ᱠᱤᱱᱛᱩ ᱚᱱᱟ ᱟᱵᱮᱫᱚᱱ ᱫᱚ ᱵᱟᱝ ᱢᱚᱧᱡᱩᱨ ᱟᱠᱟᱱ ᱛᱟᱞᱮᱭᱟ᱾ ᱢᱮᱱᱠᱷᱟᱱ ᱛᱮᱦᱮᱧ ᱟᱞᱮ ᱟᱞᱮᱭᱟᱜ ᱠᱟᱛᱷᱟ ᱢᱮᱱ ᱞᱮ ᱥᱮᱱ ᱞᱮᱱᱟ, ᱚᱱᱟ ᱦᱚᱛᱮᱡ ᱛᱮᱜᱮ ᱛᱮᱦᱮᱧ 1000 ᱠᱤᱞᱳᱢᱤᱴᱟᱨ ᱥᱟᱺᱜᱤᱧ ᱮ ᱴᱨᱟᱱᱥᱯᱷᱟᱨ ᱟᱠᱟᱫ ᱞᱮᱭᱟ᱾ ᱱᱚᱜᱼᱚᱭ ᱡᱮ ᱟᱯᱮᱭᱟᱜ ᱢᱟᱱᱮ ᱯᱚᱱᱚᱛ ᱨᱮ ᱡᱟᱦᱟᱸᱭ ᱥᱤᱠᱠᱷᱟ ᱳᱭᱠᱠᱚ ᱢᱚᱧᱪᱚ ᱢᱤᱫᱴᱤᱡ ᱥᱚᱝᱜᱚᱴᱷᱚᱱ ᱢᱮᱱᱟᱜ ᱛᱟᱯᱮᱭᱟ, ᱱᱤᱛᱚᱜ ᱩᱱᱠᱩᱣᱟᱜ ᱢᱟᱱᱮ ᱟᱯᱮ ᱠᱚᱣᱟᱜ ᱢᱟᱱᱮ ᱯᱚᱱᱚᱛ ᱨᱮᱱᱟᱜ ᱥᱮ ᱡᱮᱞᱟ ᱨᱮᱱᱟᱜ ᱢᱤᱫᱴᱟᱝ ᱚᱱᱟ ᱨᱮᱱᱟᱜ ᱜᱚᱛᱤ ᱯᱨᱚᱠᱨᱤᱛᱤ, ᱟᱱᱫᱳᱞᱚᱱ ᱨᱮᱱᱟᱜ ᱜᱚᱛᱤ ᱯᱨᱚᱠᱨᱤᱛᱤ ᱱᱤᱛᱚᱜ ᱫᱚ ᱚᱠᱟ ᱞᱮᱠᱟ? ᱜᱚᱛᱤ ᱯᱨᱚᱠᱨᱤᱛᱤ ᱱᱤᱛᱚᱜ ᱫᱚ ᱦᱚᱸᱜᱼᱚᱭ ᱡᱮ ᱟᱞᱮ ᱢᱚᱬᱮ ᱦᱚᱲ ᱵᱤᱥ ᱞᱮ ᱧᱩ ᱠᱮᱫᱟ, ᱚᱱᱟ ᱦᱚᱛᱮᱡ ᱛᱮ ᱱᱤᱛᱚᱜ ᱟᱞᱮ ᱴᱤᱵᱷᱤ ᱪᱮᱱᱮᱞ ᱨᱮ ᱥᱮ ᱯᱷᱮᱥᱵᱩᱠ, ᱦᱳᱣᱟᱴᱥᱚᱯ ᱨᱮᱞᱮ ᱧᱮᱞ ᱮᱫᱟ, ᱯᱨᱚᱛᱛᱮᱠ ᱡᱮᱞᱟ ᱨᱮᱜᱮ ᱟᱱᱫᱳᱞᱚᱱ ᱪᱟᱞᱟᱜ ᱠᱟᱱᱟ᱾ ᱛᱮᱦᱮᱧ ᱱᱚᱣᱟ ᱠᱚ ᱢᱮᱢᱮᱱ ᱠᱟᱱᱟ, ᱢᱟᱪᱮᱫ ᱜᱮᱠᱚ ᱦᱩᱭᱮᱱᱟ ᱡᱟᱹᱛ ᱨᱮᱱ ᱵᱤᱥᱤ ᱡᱟᱝ, ᱢᱮᱱᱠᱷᱟᱱ ᱛᱮᱦᱮᱧ ᱩᱱᱤᱴᱟᱜ ᱢᱟᱪᱮᱫ ᱠᱚ ᱴᱨᱟᱱᱥᱯᱷᱟᱨ ᱟᱠᱟᱫᱮᱭᱟ, ᱟᱭᱟᱜ ᱠᱟᱛᱷᱟ ᱞᱟᱹᱭ ᱥᱮᱱ ᱞᱮᱱᱛᱮ ᱛᱮᱦᱮᱧ ᱛᱚ ᱜᱟᱯᱟ ᱟᱨᱦᱚᱸ ᱮᱴᱟᱜ ᱢᱟᱪᱮᱫ ᱦᱚᱸᱠᱚ ᱴᱨᱟᱱᱥᱯᱷᱟᱨ ᱞᱮᱭᱟ᱾ ᱚᱱᱟ ᱦᱚᱛᱮᱡ ᱛᱮ ᱯᱨᱚᱛᱛᱮᱠ ᱡᱮᱞᱟ ᱨᱮᱜᱮ ᱟᱞᱮ ᱞᱮ ᱧᱮᱞ ᱮᱫᱟ ᱡᱮ ᱢᱟᱱᱮ ᱟᱱᱫᱳᱞᱚᱱ ᱮᱫᱟ ᱠᱚ ᱢᱟᱥᱴᱟᱨ ᱠᱚ, ᱢᱟᱥᱴᱟᱨ ᱠᱚᱠᱚ ᱟᱱᱫᱳᱞᱚᱱ ᱮᱫᱟ᱾ ᱟᱞᱮ ᱫᱚᱞᱮ ᱵᱟᱲᱟᱭᱟ ᱵᱤᱥ ᱧᱩ ᱯᱚᱨᱮ ᱥᱮ ᱵᱤᱥ ᱡᱚᱢ ᱯᱚᱨᱮ ᱟᱢ ᱫᱚ ᱦᱟᱥᱯᱟᱛᱟᱞ ᱨᱮ, ᱦᱟᱥᱯᱟᱛᱟᱞ ᱨᱮ ᱪᱮᱫ ᱞᱮᱠᱟᱢ ᱛᱟᱦᱮᱸ ᱞᱮᱱᱟ? ᱚᱸᱰᱮ ᱟᱢᱟᱜ ᱢᱟᱱᱮ ᱪᱤᱠᱤᱛᱥᱟ ᱵᱮᱵᱚᱥᱛᱷᱟ ᱪᱮᱫ ᱞᱮᱠᱟᱢ ᱧᱟᱢ ᱠᱟᱫᱟ? ᱦᱟᱥᱯᱟᱛᱟᱞ ᱨᱮᱫᱚ ᱡᱮᱦᱮᱛᱩ ᱥᱤᱠᱠᱷᱟ ᱵᱷᱚᱵᱚᱱ ᱨᱮᱞᱮ ᱧᱩ ᱞᱮᱫᱟ, ᱟᱫᱚ ᱯᱩᱞᱤᱥ ᱠᱚ ᱤᱫᱤ ᱞᱮᱫ ᱞᱮᱭᱟ, ᱦᱚᱭᱛᱚ ᱚᱱᱟᱛᱮ ᱦᱳᱠ ᱟᱨ ᱵᱟᱝ ᱫᱚ ᱚᱸᱰᱮᱱᱟᱜ ᱪᱤᱠᱤᱛᱥᱟ ᱵᱮᱵᱚᱥᱛᱷᱟ ᱜᱮ ᱚᱱᱠᱟᱱ, ᱠᱤᱱᱛᱩ ᱪᱤᱠᱤᱛᱥᱟ ᱫᱚ ᱵᱷᱟᱜᱮ ᱠᱚ ᱮᱢ ᱠᱟᱜ ᱞᱮᱭᱟ, ᱵᱷᱟᱜᱮ ᱪᱤᱠᱤᱛᱥᱟ ᱠᱚ ᱮᱢ ᱠᱟᱜ ᱞᱮᱭᱟ᱾ ᱫᱤᱱ ᱦᱤᱞᱳᱜ ᱵᱟᱨ ᱵᱮᱲᱟ ᱯᱩᱞᱤᱥ ᱠᱚ ᱦᱮᱡ ᱠᱚᱜᱼᱟ ᱧᱮᱧᱮᱞ, ᱟᱞᱮ ᱧᱮᱧᱮᱞ, ᱟᱞᱮ ᱪᱮᱫ ᱠᱟ ᱢᱮᱱᱟᱜ ᱞᱮᱭᱟ᱾ ᱥᱮᱛᱟᱜ ᱵᱮᱲᱟ ᱢᱤᱫ ᱫᱷᱟᱣ ᱠᱚ ᱦᱮᱡ ᱠᱚᱜᱼᱟ, ᱧᱤᱫᱟᱹ ᱵᱮᱲᱟ ᱢᱤᱫ ᱫᱷᱟᱣ ᱠᱚ ᱦᱮᱡ ᱠᱚᱜᱼᱟ, ᱯᱨᱚᱛᱛᱮᱠ ᱫᱤᱱ ᱜᱮᱠᱚ ᱧᱮᱞ ᱠᱮᱞᱮᱭᱟ᱾ ᱮᱵᱚᱝ ᱰᱟᱠᱛᱟᱨ ᱥᱮ ᱱᱟᱨᱥ ᱡᱟᱦᱟᱸ ᱢᱮᱱᱟᱜ ᱠᱚᱣᱟ, ᱩᱱᱠᱩ ᱦᱚᱸ ᱥᱮᱵᱟ ᱥᱩᱥᱨᱩᱥᱟ ᱫᱚ ᱵᱷᱟᱜᱮ ᱠᱚ ᱮᱢ ᱠᱟᱜ ᱞᱮᱭᱟ᱾ ᱛᱚᱵᱮ ᱟᱞᱮ ᱛᱮᱦᱮᱧ 9 ᱫᱤᱱ ᱯᱚᱨᱮ ᱠᱚ ᱟᱲᱟᱜ ᱟᱠᱟᱫ ᱞᱮᱭᱟ, ᱩᱱᱠᱩ ᱴᱷᱮᱱ ᱠᱷᱚᱵᱚᱨ ᱞᱮ ᱧᱟᱢ ᱮᱫᱟ, ᱨᱚᱯᱚᱲ ᱠᱚᱞᱮ ᱟᱸᱡᱚᱢᱮᱫ ᱛᱟᱠᱚᱣᱟ᱾ ᱡᱮᱢᱚᱱ ᱢᱤᱫ ᱫᱤᱱ ᱠᱚ ᱦᱮᱡ ᱞᱮᱱᱟ, ᱥᱟᱥᱛᱷᱚ ᱵᱷᱚᱵᱚᱱ ᱠᱷᱚᱱ ᱟᱞᱮ ᱧᱮᱧᱮᱞ ᱠᱚ ᱦᱮᱡ ᱞᱮᱱᱟ᱾ ᱟᱫᱚ ᱥᱟᱥᱛᱷᱚ ᱵᱷᱚᱵᱚᱱᱮ ᱞᱟᱹᱭᱫᱟ ᱱᱩᱠᱩ ᱪᱮᱛᱟᱱ ᱨᱮ ᱠᱳᱱᱳ ᱛᱨᱩᱴᱤ ᱟᱞᱚ ᱦᱩᱭᱩᱜ ᱢᱟ᱾ ᱟᱫᱚ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾